ଆସିଥିଲା ଯେ ସେ 23 ତାରିଖ ଦିନ କି କହିଲ? ଆସିନାହିଁ। ᱧᱮᱞ ᱵᱤᱱ, ᱱᱤᱛᱚᱜ ᱛᱟᱨᱟ ᱜᱤᱫᱽᱨᱟᱹ ᱠᱚ ᱛᱟᱞᱮ, ᱦᱩᱰᱤᱧ ᱵᱟᱹᱵᱩ ᱢᱮᱱᱟᱜ ᱟᱠᱟᱫ ᱠᱚᱣᱟ, ᱱᱩᱭ ᱜᱤᱫᱽᱨᱟᱹ ᱢᱮᱥᱟ ᱤᱫᱤ ᱠᱟᱛᱮ ᱥᱠᱩᱞ ᱨᱮᱠᱚ ᱵᱟᱥᱟᱜ ᱠᱟᱱᱟ᱾ ᱯᱟᱪᱮᱫ ᱦᱚᱭ ᱫᱟᱜ ᱦᱤᱡᱩᱜᱼᱟ, ᱵᱚᱨᱚᱱ ᱦᱮᱡ ᱟᱠᱟᱱᱟ ᱱᱤᱛᱚᱜ ᱫᱷᱟᱹᱵᱤᱡ᱾ ᱯᱟᱪᱮᱫ ᱡᱩᱫᱤ ᱜᱷᱟᱲᱜᱩᱲᱟ ᱠᱟᱜ ᱠᱷᱟᱱ, ᱡᱩᱫᱤ ᱨᱤᱢᱤᱞ ᱟᱠᱟᱫ ᱠᱷᱟᱱ, ᱫᱟᱹᱲ ᱪᱟᱞᱟᱜ ᱠᱟᱱᱟ ᱠᱚ᱾ ᱦᱮᱞᱮ ᱦᱩᱰᱤᱧ ᱵᱟᱹᱵᱩ ᱤᱫᱤᱭᱮᱫ ᱠᱚᱣᱟ ᱡᱚᱛᱚ ᱜᱤᱫᱽᱨᱟᱹ ᱫᱚ ᱦᱟᱸᱰᱮ ᱜᱮ᱾ ᱦᱮᱞᱮ ᱟᱹᱞᱤᱧ ᱱᱚᱰᱮ ᱦᱟᱲᱟᱢ ᱵᱩᱲᱦᱤ ᱜᱮ ᱢᱮᱱᱟᱜ ᱟᱠᱟᱫ ᱞᱤᱧᱟ᱾ ᱢᱮᱨᱚᱢ ᱠᱚ ᱢᱮᱱᱟᱜ ᱟᱠᱟᱫ ᱠᱚᱣᱟ, ᱱᱟᱥᱮ ᱢᱮᱨᱚᱢ ᱠᱚᱫᱚ ᱜᱚᱡ ᱟᱠᱟᱱᱟ ᱠᱚ, ᱟᱹᱰᱤ ᱜᱟᱱ ᱚᱞᱯᱚ ᱥᱚᱞᱯᱚ ᱢᱮᱱᱟᱜ ᱵᱟᱹᱱᱩᱜᱼᱟ ᱜᱮ, ᱚᱱᱟ ᱠᱷᱟᱹᱛᱤᱨ ᱟᱨ ᱪᱮᱫ ᱮᱢ ᱢᱮᱱᱟ? ᱵᱤᱞᱠᱩᱞ ᱜᱮ ᱵᱟᱹᱱᱩᱜ ᱟᱹᱱᱤᱡ ᱯᱟᱞᱮ, ᱚᱱᱟ ᱦᱤᱥᱟᱹᱵ ᱛᱮ ᱱᱟᱦᱟᱜ ᱱᱚᱝᱠᱟ ᱢᱮᱱᱟᱜ ᱟᱠᱟᱫ ᱵᱚᱱᱟ, ᱱᱟᱪᱟᱨ ᱜᱮ ᱢᱮᱱᱟᱜ ᱟᱠᱟᱫ ᱵᱚᱱᱟ᱾ ᱫᱩᱣᱟᱹᱨᱮ ᱨᱟᱹᱯᱩᱫ ᱟᱠᱟᱫ ᱟᱨ ᱯᱩᱭᱥᱟᱹ ᱠᱷᱟᱱ ᱫᱚ ᱵᱟᱭ ᱦᱤᱡᱩᱜ ᱠᱟᱱᱟ᱾ ᱟᱞᱮᱭᱟᱜ ᱮᱠᱟᱣᱩᱱᱴ ᱨᱮ ᱪᱮᱫᱟᱜ ᱯᱩᱭᱥᱟᱹ ᱵᱟᱠᱚ ᱵᱷᱮᱡᱟᱭᱮᱫᱼᱟ? ᱟᱞᱮ ᱥᱚᱨᱠᱟᱨ ᱡᱟᱭᱜᱟ ᱨᱮᱞᱮ ᱢᱮᱱᱟᱜ ᱞᱮᱭᱟ, ᱩᱱᱫᱤᱱ ᱠᱷᱚᱱ ᱢᱮᱱᱟᱜ ᱞᱮᱭᱟ, ᱦᱟᱲᱟᱢ ᱠᱷᱚᱱ ᱦᱟᱲᱟᱢ ᱵᱩᱰᱷᱤ ᱵᱤᱫᱟᱹᱞ ᱢᱮᱱᱟᱜ ᱠᱚᱣᱟ, ᱟᱨ ᱱᱤᱛᱚᱜ ᱪᱮᱫ ᱞᱮᱠᱟ ᱨᱮ ᱯᱩᱭᱥᱟᱹ ᱵᱟᱭ ᱦᱤᱡᱩᱜ ᱠᱟᱱᱟ? ᱵᱟᱭ ᱥᱮᱴᱮᱨ, ᱵᱟᱭ ᱮᱢ ᱫᱟᱲᱮᱭᱟᱜ ᱠᱟᱱ ᱛᱮᱜᱮ ᱱᱟᱦᱟᱜ ᱦᱮᱡ ᱟᱠᱟᱱᱟ ᱡᱷᱟᱲᱠᱷᱚᱸᱰ ᱠᱷᱚᱱᱟᱜ ᱢᱚᱱᱛᱨᱤ ᱤᱭᱟᱹ ᱫᱚ ᱱᱟᱦᱟᱜ᱾ ᱥᱟᱱᱟᱢ ᱠᱚ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ᱾ ᱡᱟᱦᱟᱸ ᱞᱮᱠᱟ ᱵᱚᱱ ᱧᱮᱞ ᱟᱠᱟᱫᱼᱟ, ᱛᱩᱞᱤ ᱛᱩᱞᱤ ᱟᱯᱮ ᱠᱚ ᱞᱟᱹᱜᱤᱫ ᱛᱮ ᱵᱷᱤᱰᱤᱭᱳ ᱢᱤᱫ ᱵᱟᱨ ᱵᱚᱱ ᱟᱹᱜᱩ ᱞᱮᱫ ᱛᱟᱦᱮᱸᱫ ᱪᱟᱞᱟᱣᱮᱱ ᱫᱤᱱ ᱨᱮ, ᱡᱟᱦᱟᱸ 20 ᱢᱟᱨᱪ 2025 ᱨᱮ ᱡᱟᱦᱟᱸ ᱟᱨᱮᱞ ᱫᱟᱜ ᱛᱮ ᱨᱟᱹᱯᱩᱫ ᱟᱠᱟᱫ ᱟᱹᱫᱤᱵᱟᱹᱥᱤ ᱚᱲᱟᱜ ᱠᱚ ᱡᱟᱦᱟᱸ ᱛᱤᱱᱟᱹᱜ ᱜᱮ ᱢᱮᱱᱟᱜ ᱟᱠᱟᱫᱟ, ᱱᱤᱛ ᱫᱷᱟᱹᱨᱤᱡ ᱛᱮᱦᱚᱸ ᱩᱱᱠᱩ ᱚᱱᱟ ᱨᱮᱱᱟᱝ ᱡᱟᱦᱟᱸ ᱠᱷᱚᱛᱤ ᱯᱩᱨᱚᱱ ᱫᱚ ᱵᱟᱝ ᱠᱚ ᱧᱟᱢ ᱫᱟᱲᱮᱭᱟᱜᱼᱟ᱾ ᱛᱚᱵᱮ ᱛᱮᱦᱮᱧ ᱫᱷᱟᱹᱨᱤᱡ ᱛᱮᱦᱚᱸ, ᱢᱮᱱᱫᱚ ᱛᱮᱦᱮᱧ ᱛᱮ 11 ᱫᱤᱱ ᱦᱩᱭᱮᱱᱟ, ᱱᱤᱛ ᱫᱷᱟᱹᱨᱤᱡ ᱛᱮᱦᱚᱸ ᱟᱹᱫᱤᱵᱟᱹᱥᱤ ᱠᱚᱴᱷᱮᱱ ᱢᱤᱫ ᱟᱱᱟ ᱠᱟᱹᱣᱰᱤ ᱵᱟᱝ ᱥᱮᱴᱮᱨ ᱞᱮᱱᱟ᱾ ᱥᱚᱨᱠᱟᱨᱟᱜ ᱡᱟᱦᱟᱸ ᱡᱚᱢ ᱨᱮᱱᱟᱜ ᱵᱮᱵᱚᱥᱛᱷᱟ, ᱱᱚᱣᱟ ᱢᱟ ᱥᱮᱴᱮᱨ ᱞᱮᱱ ᱜᱮᱭᱟ, ᱮᱱᱦᱚᱸ ᱡᱟᱦᱟᱸ ᱚᱲᱟᱜ ᱠᱚ ᱡᱟᱦᱟᱸ ᱛᱤᱱᱟᱹᱝ ᱜᱮ ᱨᱟᱹᱯᱩᱫ ᱟᱠᱟᱱ ᱛᱟᱠᱚᱣᱟ, ᱱᱩᱠᱩ ᱪᱮᱫ ᱞᱮᱠᱟ ᱦᱟᱞᱚᱛ ᱨᱮᱠᱚ ᱠᱚᱴᱟᱣᱮᱫᱼᱟ ᱟᱠᱚᱣᱟᱜ ᱜᱷᱟᱨᱚᱸᱡᱽ ᱨᱮ ᱡᱟᱦᱟᱸ ᱛᱤᱱᱟᱹᱝ ᱜᱮ ᱜᱤᱫᱟᱹᱨ ᱯᱤᱫᱟᱹᱨ ᱠᱚ ᱢᱮᱱᱟᱜ ᱠᱚᱣᱟ ᱟᱨ ᱡᱟᱦᱟᱸ ᱛᱤᱱᱟᱹᱝ ᱦᱚᱲ ᱢᱮᱱᱟᱜ ᱠᱚᱣᱟ, ᱩᱱᱠᱩ ᱠᱤᱨᱯᱟᱹᱞ ᱛᱟᱹᱢᱵᱩ ᱞᱟᱛᱟᱨ ᱨᱮ, ᱢᱮᱱᱫᱚ ᱱᱤᱛᱚᱜᱟᱜ ᱚᱠᱛᱚ ᱨᱮ ᱡᱟᱦᱟᱸ ᱥᱤᱛᱩᱝ ᱫᱤᱱ ᱨᱮ ᱠᱤᱨᱯᱟᱹᱞ ᱛᱟᱹᱢᱵᱩ ᱞᱟᱛᱟᱨ ᱨᱮ ᱜᱤᱫᱽᱨᱟᱹ ᱠᱚ ᱛᱮᱦᱮᱧ ᱠᱚ ᱫᱚᱦᱚ ᱠᱟᱠᱚ ᱠᱟᱱᱟ, ᱢᱮᱱᱫᱚ ᱛᱤᱱᱟᱹᱝ ᱡᱳᱨ ᱞᱚᱞᱚᱜ ᱠᱟᱱᱟ, ᱩᱱᱠᱩ ᱛᱤᱱᱟᱹᱝ ᱦᱟᱨᱠᱮᱛ ᱥᱟᱥᱮᱛ ᱨᱮ ᱢᱮᱱᱟᱜ ᱠᱚᱣᱟ, ᱥᱟᱱᱟᱢ ᱦᱚᱲ ᱵᱚᱱ ᱵᱟᱰᱟᱭ ᱧᱟᱢ ᱫᱟᱲᱮᱭᱟᱜ ᱠᱟᱱᱟ᱾ ᱛᱮᱦᱮᱧ ᱱᱚᱣᱟ ᱠᱚ ᱤᱫᱤ ᱠᱟᱛᱮᱱ ᱜᱮ ᱛᱮᱦᱮᱧ ᱟᱨᱦᱚᱸ ᱟᱭᱢᱟ ᱜᱚᱱᱚᱴᱷᱚᱱ ᱠᱚᱵᱚᱱ ᱧᱮᱞᱮᱫ ᱠᱚ ᱛᱟᱦᱮᱱ, ᱥᱟᱶ ᱥᱟᱶᱛᱮ ᱛᱮᱦᱮᱧ ᱵᱤᱥᱩᱭ ᱵᱚᱱᱚᱛ ᱨᱮᱱᱟᱜ ᱟᱭᱢᱟ ᱡᱤᱯᱤ ᱨᱮ ᱡᱟᱦᱟᱸ ᱞᱮᱠᱟ ᱵᱚᱱ ᱢᱮᱱ ᱮᱫᱟ, ᱢᱤᱫ ᱵᱟᱨ ᱡᱤᱯᱤ ᱡᱟᱦᱟᱸᱭ ᱮᱯᱷᱮᱠᱴᱮᱰ ᱟᱠᱟᱱᱟ ᱠᱤᱱ, ᱢᱮᱱᱫᱚ ᱠᱷᱚᱲᱚᱢᱵᱮᱲᱟ ᱡᱤᱯᱤ ᱥᱟᱞᱟᱜ ᱥᱟᱞᱟᱜ ᱛᱮ ᱚᱱᱟ ᱥᱩᱨ ᱨᱮ ᱡᱟᱦᱟᱸᱭ ᱢᱮᱱᱟᱭ ᱡᱩᱲᱤᱭᱟᱹ ᱡᱤᱯᱤ, ᱱᱤᱭᱟᱹ ᱵᱟᱨᱭᱟ ᱡᱤᱯᱤ ᱨᱮᱱ ᱡᱟᱦᱟᱸ ᱛᱤᱱᱟᱹᱜ ᱜᱮ ᱟᱹᱫᱤᱵᱟᱹᱥᱤ ᱦᱚᱲ ᱠᱚ ᱢᱮᱱᱟᱜ ᱠᱚᱣᱟ, ᱱᱩᱠᱩ ᱯᱩᱨᱟᱹ ᱦᱚᱱᱛᱚᱥᱚᱱᱛᱚ ᱨᱮ ᱢᱮᱱᱟᱜ ᱟᱠᱟᱫ ᱠᱚᱣᱟ᱾ ᱱᱩᱠᱩ ᱴᱷᱮᱱ ᱢᱤᱫ ᱟᱱᱟ ᱠᱟᱹᱣᱰᱤ ᱵᱟᱝ ᱥᱮᱴᱮᱨ ᱟᱠᱟᱱᱟ ᱢᱮᱱᱛᱮ ᱥᱤᱫᱷᱟᱹ ᱟᱠᱚᱣᱟᱜ ᱢᱚᱪᱟ ᱠᱷᱚᱱ ᱨᱚᱠ ᱴᱷᱚᱠ ᱡᱚᱵᱟᱵ ᱠᱚ ᱮᱢᱮᱫ ᱛᱟᱦᱮᱸᱫ᱾ ᱚᱱᱟ ᱠᱷᱟᱹᱛᱤᱨ ᱛᱮ ᱛᱮᱦᱮᱧ ᱛᱮᱭᱟᱜ ᱫᱤᱱ ᱨᱮ ᱟᱭᱟᱨ ᱥᱤᱨᱟᱹ ᱢᱚᱱᱛᱨᱤ ᱪᱟᱹᱢᱯᱟᱹᱭ ᱥᱚᱨᱮᱱ ᱜᱚᱢᱠᱮ ᱛᱤᱠᱤᱱ ᱠᱤᱱ ᱥᱮᱴᱮᱨ ᱞᱮᱱ ᱛᱟᱦᱮᱸᱫ ᱟᱨ ᱩᱱᱠᱤᱱ ᱦᱮᱡ ᱠᱟᱛᱮᱱ ᱛᱮ ᱥᱟᱱᱟᱢ ᱦᱚᱲᱟᱜ ᱱᱚᱣᱟ ᱫᱩᱠ ᱵᱤᱯᱚᱫ ᱠᱟᱛᱷᱟ ᱠᱤᱱ ᱠᱩᱞᱤ ᱵᱩᱡᱷᱟᱹᱣᱮᱫ ᱠᱚ ᱛᱟᱦᱮᱸᱫ᱾ ᱱᱚᱣᱟ ᱚᱠᱛᱚ ᱨᱮ ᱱᱚᱝᱠᱟᱱᱟᱜ ᱪᱤᱛᱟᱹᱨ ᱧᱮᱞ ᱮᱱᱟ, ᱥᱟᱶ ᱥᱟᱶᱛᱮ ᱥᱟᱨᱚᱥᱠᱚᱬ ᱱᱤᱨᱵᱟᱪᱚᱱ ᱢᱚᱱᱰᱚᱞ ᱨᱤᱱᱤᱡ ᱵᱤᱫᱷᱟᱭᱚᱠ ᱡᱟᱦᱟᱸᱭ ᱢᱮᱱᱟᱜ ᱠᱤᱱᱟ ᱵᱷᱟᱫᱚᱵ ᱦᱟᱸᱥᱫᱟ ᱜᱚᱢᱠᱮ ᱛᱤᱠᱤᱱ, ᱱᱩᱠᱤᱱ ᱦᱚᱸᱠᱤᱱ ᱥᱮᱴᱮᱨ ᱞᱮᱱ ᱛᱟᱦᱮᱸᱫ᱾ ᱛᱮᱦᱮᱧ ᱦᱚᱲ ᱠᱚᱣᱟᱜ ᱟᱠᱨᱳᱥ ᱪᱮ ᱨᱟᱹᱜᱤ ᱢᱮᱱᱟᱜ ᱟᱠᱟᱫᱟ, ᱟᱭᱢᱟ ᱡᱟᱭᱜᱟ ᱨᱮᱵᱚᱱ ᱧᱮᱞᱮᱫ ᱠᱚ ᱛᱟᱦᱮᱸᱫ, ᱛᱮᱦᱮᱧ ᱜᱨᱟᱣᱩᱱᱰ ᱨᱮᱱᱟᱜ ᱨᱤᱭᱮᱠᱥᱚᱱ ᱵᱚᱱ ᱧᱮᱞ ᱫᱟᱲᱮᱭᱟᱜ ᱠᱟᱱ ᱛᱟᱦᱮᱸᱫ᱾ ᱱᱤᱛ ᱫᱷᱟᱹᱨᱤᱡ ᱛᱮᱦᱚᱸ ᱦᱚᱲ ᱡᱚᱢ ᱢᱟᱠᱚ ᱧᱟᱢᱮᱫᱼᱟ ᱥᱟᱹᱨᱤᱜᱮ ᱢᱤᱫ ᱵᱟᱨ ᱵᱮᱲᱟ, ᱛᱚᱵᱮ ᱥᱟᱱᱛᱟᱲ ᱜᱟᱛᱟᱠ ᱨᱮᱱ ᱥᱟᱸᱜᱮ ᱟᱹᱫᱤᱵᱟᱹᱥᱤ ᱢᱮᱱᱟᱜ ᱠᱚᱣᱟ, ᱱᱩᱠᱩ ᱯᱮ ᱵᱮᱲᱟ ᱫᱟᱠᱟ ᱵᱟᱝ ᱠᱚ ᱡᱚᱢ ᱞᱮᱠᱷᱟᱱ ᱴᱷᱤᱠ ᱛᱮ ᱵᱟᱝ ᱠᱚ ᱟᱹᱭᱠᱟᱹᱣ ᱫᱟᱲᱮᱭᱟᱜᱼᱟ ᱪᱮ ᱠᱟᱹᱢᱤ ᱠᱟᱡᱽ ᱨᱮ ᱵᱟᱝ ᱠᱚ ᱫᱷᱩᱨᱟᱹᱣ ᱫᱟᱲᱮᱭᱟᱜᱼᱟ᱾ ᱱᱚᱝᱠᱟᱱᱟᱜ ᱪᱤᱛᱟᱹᱨ ᱦᱚᱸ ᱧᱮᱞ ᱮᱱᱟ᱾ ᱛᱮᱦᱮᱧ ᱟᱭᱟᱨ ᱥᱤᱨᱟᱹ ᱢᱚᱱᱛᱨᱤ ᱪᱟᱹᱢᱯᱟᱹᱭ ᱥᱚᱨᱮᱱᱟᱜ ᱜᱟᱹᱰᱤ ᱦᱚᱸ ᱛᱮᱦᱮᱧ ᱠᱚ ᱮᱥᱮᱫ ᱞᱮᱫ ᱛᱟᱦᱮᱸᱫ᱾ ᱥᱤᱫᱷᱟᱹ ᱵᱚᱱ ᱧᱮᱞᱟ, ᱡᱟᱦᱟᱸ ᱞᱮᱠᱟ ᱱᱚᱣᱟ ᱟᱹᱛᱩ ᱥᱩᱨ ᱥᱩᱯᱩᱨ ᱨᱮᱱ ᱦᱚᱲ ᱠᱚᱣᱟᱜ ᱨᱟᱹᱜᱤ ᱱᱤᱛ ᱦᱚᱸ ᱢᱮᱱᱟᱜ ᱟᱠᱟᱫ ᱜᱮᱭᱟ᱾ ᱚᱱᱟᱛᱮ ᱩᱱᱠᱤᱱ ᱚᱠᱟ ᱞᱮᱠᱟ ᱛᱟᱲᱟᱢ ᱛᱟᱲᱟᱢ ᱛᱮ 5 ᱠᱤᱞᱳᱢᱤᱴᱟᱨ ᱠᱚ ᱟᱥᱮᱱ ᱠᱮᱫ ᱠᱤᱱᱟ ᱟᱨ ᱚᱠᱟ ᱞᱮᱠᱟ ᱚᱵᱚᱥᱛᱷᱟ ᱨᱮ ᱢᱮᱱᱟᱜ ᱠᱚᱣᱟ ᱟᱹᱫᱤᱵᱟᱹᱥᱤ ᱠᱚ, ᱱᱚᱣᱟ ᱠᱤᱱ ᱵᱟᱲᱟᱭ ᱦᱚᱪᱚ ᱠᱮᱫ ᱠᱚᱣᱟ᱾ ᱛᱮᱦᱮᱧ ᱚᱸᱰᱮ ᱟᱭᱢᱟ ᱦᱚᱲᱟᱜ ᱨᱤᱭᱮᱠᱥᱚᱱ ᱵᱚᱱ ᱦᱟᱛᱟᱣᱮᱫ ᱛᱟᱦᱮᱸᱱ, ᱜᱨᱟᱣᱩᱱᱰ ᱨᱮ ᱪᱮᱫ ᱠᱚ ᱢᱮᱱᱮᱫᱼᱟ ᱟᱹᱫᱤᱵᱟᱹᱥᱤ ᱠᱚ, ᱱᱩᱠᱩᱣᱟᱜ ᱠᱟᱛᱷᱟ ᱠᱚᱦᱚᱸ ᱵᱚᱱ ᱟᱸᱡᱚᱢᱟ᱾ ᱡᱟᱦᱟᱸ ᱞᱮᱠᱟ ᱵᱚᱱ ᱵᱟᱲᱟᱭ ᱜᱚᱫ ᱟᱠᱟᱫᱟ, ᱛᱮᱦᱮᱧ ᱥᱚᱨᱠᱟᱨ ᱪᱮᱛᱟᱱ ᱨᱮ, ᱳᱰᱤᱥᱟ ᱥᱚᱨᱠᱟᱨ ᱪᱮᱛᱟᱱ ᱨᱮ ᱡᱟᱦᱟᱸ ᱯᱟᱹᱛᱭᱟᱹᱣ ᱛᱟᱦᱮᱸ ᱠᱟᱱᱟ, ᱱᱚᱣᱟ ᱫᱚ ᱵᱟᱹᱭ ᱵᱟᱹᱭ ᱛᱮ ᱚᱠᱟ ᱨᱮᱪᱚᱝ ᱟᱹᱫᱤᱵᱟᱹᱥᱤ ᱠᱚ ᱟᱹᱫᱤᱵᱟᱹᱥᱤ ᱠᱟᱱᱟ ᱠᱚ ᱢᱮᱱᱛᱮ ᱠᱚ ᱮᱲᱮ ᱦᱚᱪᱚᱜ ᱠᱟᱱᱟ, ᱪᱮ ᱟᱹᱫᱤᱵᱟᱹᱥᱤ ᱠᱟᱱᱟ ᱠᱚ ᱢᱮᱱᱛᱮ ᱟᱠᱚ ᱴᱷᱮᱱ ᱪᱤᱞᱤ ᱦᱚᱸ ᱱᱮᱛᱟ ᱢᱚᱱᱛᱨᱤ ᱵᱟᱝ ᱠᱚ ᱦᱤᱡᱩᱜ ᱠᱟᱱᱟ, ᱱᱚᱝᱠᱟᱱᱟᱜ ᱚᱵᱷᱤᱡᱳᱜᱽ ᱦᱚᱸᱠᱚ ᱟᱹᱜᱩᱭᱮᱫᱼᱟ᱾ ᱪᱮᱫᱟᱜ ᱥᱮ ᱱᱚᱣᱟ ᱜᱷᱚᱴᱚᱱ ᱜᱮ ᱡᱩᱫᱤ ᱟᱭᱢᱟ ᱮᱴᱟᱜ ᱜᱟᱛᱟᱠ ᱠᱚᱨᱮ ᱦᱩᱭ ᱠᱚᱜᱼᱟ, ᱦᱩᱭ ᱫᱟᱲᱮᱭᱟᱜᱼᱟ ᱱᱚᱰᱮ ᱥᱟᱱᱟᱢ ᱦᱚᱲ ᱠᱚ ᱦᱮᱡ ᱠᱚᱜᱼᱟ᱾ ᱛᱚᱵᱮ ᱛᱮᱦᱮᱧ ᱱᱚᱣᱟ ᱡᱟᱭᱜᱟ ᱨᱮᱫᱚ ᱦᱚᱲ ᱢᱟᱠᱚ ᱦᱤᱡᱩᱜ ᱠᱟᱱᱟ, ᱠᱤᱱᱛᱩ ᱟᱠᱚ ᱴᱷᱮᱱ ᱡᱟᱦᱟᱸ ᱥᱩᱵᱤᱫᱷᱟ ᱥᱮᱴᱮᱨ ᱠᱟᱛᱷᱟ, ᱱᱚᱣᱟ ᱵᱟᱝ ᱜᱮ ᱥᱮᱴᱮᱨᱚᱜ ᱠᱟᱱᱟ ᱢᱮᱱᱛᱮ ᱥᱤᱫᱷᱟᱹ ᱨᱚᱠ ᱴᱷᱚᱠ ᱟᱹᱛᱩ ᱫᱤᱥᱚᱢ ᱦᱚᱲ ᱠᱚ ᱚᱵᱷᱤᱡᱳᱜᱮᱫ ᱛᱟᱦᱮᱸᱫ᱾ ᱡᱟᱦᱟᱸ ᱞᱮᱠᱟ ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱥᱮᱴᱮᱨ ᱞᱮᱱ ᱛᱟᱦᱮᱸᱫ, ᱟᱹᱠᱤᱱ ᱥᱮᱴᱮᱨ ᱛᱟᱭᱚᱢ ᱱᱚᱣᱟ ᱠᱟᱛᱷᱟ ᱥᱟᱱᱟᱢ ᱦᱚᱲ ᱠᱚ ᱵᱟᱲᱟᱭ ᱠᱮᱫ ᱛᱟᱭᱚᱢ ᱟᱭᱢᱟ ᱡᱟᱭᱜᱟ ᱡᱟᱭᱜᱟ ᱨᱮ ᱟᱹᱠᱤᱱ ᱠᱚ ᱮᱥᱮᱫ ᱞᱮᱫ ᱠᱤᱱ ᱛᱟᱦᱮᱸᱫ, ᱜᱟᱹᱰᱤ ᱦᱚᱸᱠᱚ ᱟᱴᱠᱟᱣ ᱞᱮᱫ ᱛᱟᱦᱮᱸᱫ᱾ ᱟᱨ ᱡᱟᱦᱟᱸ ᱨᱮᱱᱟᱝ ᱪᱤᱛᱟᱹᱨ ᱟᱯᱮ ᱠᱚᱞᱮ ᱧᱮᱞ ᱦᱚᱪᱚ ᱯᱮᱭᱟ, ᱫᱮᱞᱟ ᱵᱚᱱ ᱧᱮᱞᱟ ᱚᱱᱟ ᱯᱷᱤᱞᱰ ᱨᱮᱱᱟᱝ ᱪᱮᱫ ᱞᱮᱠᱟ ᱨᱤᱯᱳᱨᱴ ᱢᱮᱱᱟᱜᱼᱟ, ᱪᱮ ᱯᱟᱵᱽᱞᱤᱠ ᱟᱜ ᱚᱠᱟ ᱞᱮᱠᱟᱱ ᱨᱤᱭᱮᱠᱥᱚᱱ ᱢᱮᱱᱟᱜᱼᱟ, ᱚᱠᱟ ᱞᱮᱠᱟ ᱢᱚᱛᱚ ᱢᱮᱱᱟᱜ ᱛᱟᱠᱚᱣᱟ, ᱱᱚᱣᱟ ᱠᱚᱵᱚᱱ ᱟᱸᱡᱚᱢᱟ᱾ ᱫᱮᱞᱟ ᱵᱚᱱ ᱧᱮᱞᱟ ᱢᱤᱫ ᱵᱟᱨ ᱪᱤᱛᱟᱹᱨ, ᱤᱱᱟᱹ ᱛᱟᱭᱚᱢ ᱵᱚᱱ ᱧᱮᱞ ᱠᱚᱣᱟ ᱚᱱᱟ ᱞᱳᱠᱟᱞ ᱦᱚᱲ ᱪᱮᱫ ᱠᱚ ᱞᱟᱹᱭᱮᱜᱼᱟ᱾ ᱡᱚᱦᱟᱨ, ᱤᱧᱟᱹᱜ ᱧᱩᱛᱩᱢ ᱥᱩᱨᱡᱚ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ, ᱨᱟᱭᱨᱚᱝᱯᱩᱨ, ᱥᱟᱶᱛᱟ ᱢᱟᱲᱟ ᱪᱟᱭᱨᱮᱛ᱾ ᱟᱫᱚ ᱜᱚᱢᱠᱮ, ᱛᱮᱦᱮᱧ ᱡᱟᱦᱟᱸ ᱞᱮᱠᱟ ᱠᱮᱥᱚᱨ ᱜᱟᱹᱰᱭᱟᱹ 20 ᱛᱟᱹᱨᱤᱠᱷ ᱨᱮᱱᱟᱜ ᱜᱷᱚᱴᱚᱱ ᱠᱟᱱᱟ, ᱟᱨ ᱛᱮᱦᱮᱧ ᱦᱚᱸ ᱱᱚᱣᱟ ᱡᱟᱭᱜᱟ ᱠᱚᱨᱮ ᱟᱭᱢᱟ ᱱᱮᱛᱟ ᱢᱚᱱᱛᱨᱤ ᱠᱚ ᱢᱟᱵᱚᱱ ᱧᱮᱞᱮᱫ ᱠᱚᱣᱟ, ᱥᱟᱶ ᱥᱟᱶᱛᱮ ᱟᱯᱮ ᱠᱚᱣᱟᱜ ᱦᱚᱸ ᱱᱚᱰᱮ ᱥᱮᱴᱮᱨ ᱵᱚᱱ ᱧᱮᱞᱮᱫᱼᱟ, ᱪᱮᱫ ᱞᱮᱠᱟᱱᱟᱜ ᱤᱭᱟᱹ ᱛᱟᱦᱮᱸ ᱠᱟᱱᱟ? ᱟᱹᱞᱤᱧ ᱟᱞᱮ ᱟᱥᱮᱠᱟ ᱯᱟᱥᱴᱟ ᱥᱮᱫ ᱠᱷᱚᱱᱟᱜ 20 ᱛᱟᱹᱨᱤᱠᱷ ᱡᱟᱦᱟᱸ ᱦᱤᱞᱳᱜ ᱱᱚᱣᱟ ᱜᱷᱚᱴᱚᱱ ᱜᱷᱚᱴᱟᱣᱮᱱᱟ, ᱚᱱᱟ ᱫᱚᱥᱟᱨ ᱦᱤᱞᱳᱜ ᱞᱤᱧ ᱥᱮᱴᱮᱨ ᱞᱮᱱ ᱛᱟᱦᱮᱸ ᱠᱟᱱᱟ᱾ ᱚᱱᱟ ᱛᱟᱭᱚᱢ ᱟᱨᱦᱚᱸ ᱞᱮ ᱦᱮᱡ ᱞᱮᱱ ᱛᱟᱦᱮᱸ ᱜᱮ᱾ ᱩᱱ ᱡᱚᱠᱷᱟ ᱥᱮᱴᱮᱨ ᱠᱟᱛᱮ ᱱᱚᱰᱮ ᱡᱟᱦᱟᱸ ᱞᱮᱠᱟ ᱧᱮᱞᱚᱜᱚᱜ ᱠᱟᱱᱟ, ᱟᱹᱰᱤ ᱫᱩᱠ ᱨᱮᱱᱟᱜ ᱧᱮᱞᱚᱜᱚᱜ ᱠᱟᱱᱟ᱾ ᱚᱱᱟ ᱤᱫᱤ ᱠᱟᱛᱮ ᱱᱟᱦᱟᱜ ᱱᱚᱣᱟ ᱞᱮᱠᱟᱱ ᱠᱟᱛᱷᱟ ᱜᱮ ᱥᱚᱨᱠᱟᱨ ᱴᱷᱮᱱ, ᱮᱢᱟᱱ ᱠᱚᱴᱷᱮᱱ, ᱟᱵᱚᱨᱮᱱ ᱦᱚᱲ ᱠᱚᱴᱷᱮᱱ ᱞᱟᱹᱭ ᱯᱟᱥᱱᱟᱣ ᱮᱱᱟ ᱡᱮ ᱱᱩᱠᱩ ᱦᱚᱲ ᱟᱵᱚᱨᱮᱱ ᱪᱮᱫ ᱞᱮᱠᱟᱛᱮ ᱜᱚᱲᱚ ᱵᱚᱱ ᱮᱢᱟ ᱠᱚᱣᱟ ᱢᱮᱱᱛᱮ, ᱚᱱᱟ ᱞᱮᱠᱟᱱ ᱱᱟᱦᱟᱜ ᱞᱮ ᱜᱟᱞᱢᱟᱨᱟᱣ ᱠᱟᱱ ᱛᱟᱦᱮᱸ ᱫᱚ᱾ ᱟᱫᱚ ᱚᱱᱟ ᱞᱮᱠᱟᱱ ᱜᱟᱯᱟᱞᱢᱟᱨᱟᱣ ᱛᱮᱜᱮ ᱱᱟᱦᱟᱜ ᱛᱮᱦᱮᱧ ᱡᱷᱟᱲᱠᱷᱚᱸᱰ ᱢᱟᱨᱮ CM, ᱟᱭᱟᱨ CM ᱠᱚ ᱢᱮᱱᱟ, ᱪᱟᱢᱯᱟᱹᱭ ᱥᱚᱨᱮᱱ, ᱩᱱᱠᱤᱱ ᱟᱞᱮᱭᱟᱱ ᱠᱚᱛᱮ ᱟᱥᱮᱠᱟᱱ ᱛᱮ ᱱᱚᱰᱮ ᱡᱟᱦᱟᱸ ᱛᱤᱱᱟᱹᱜ ᱜᱮ ᱟᱨᱮᱞ ᱛᱮ ᱵᱟᱡᱟᱣ ᱟᱠᱟᱱ ᱟᱹᱛᱩ ᱧᱮᱞ ᱤᱫᱤ ᱦᱮᱡ ᱟᱠᱟᱱᱟ᱾ ᱟᱨ ᱚᱱᱟ ᱥᱟᱶ ᱥᱟᱶᱛᱮ ᱱᱚᱰᱮ ᱡᱟᱦᱟᱸ ᱛᱤᱱᱟᱹᱜ ᱜᱮ ᱚᱲᱟᱜ ᱨᱟᱹᱯᱩᱫ ᱟᱠᱟᱱᱟ, ᱱᱚᱰᱮ ᱱᱚᱣᱟ ᱞᱮᱠᱟᱱ ᱠᱟᱛᱷᱟ ᱠᱟᱱᱟ ᱡᱮ ᱡᱚᱛᱚ ᱦᱚᱲ, ᱦᱩᱰᱤᱧ ᱢᱟᱨᱟᱝ ᱡᱟᱦᱟᱸ ᱛᱤᱱᱟᱹᱜ ᱜᱮ ᱢᱮᱱᱟᱜ ᱟᱠᱟᱫ ᱚᱲᱟᱜ, ᱡᱟᱦᱟᱸ ᱛᱤᱱᱟᱹᱜ ᱨᱟᱹᱯᱩᱫ ᱟᱠᱟᱱᱟ, ᱡᱚᱛᱚ ᱦᱚᱲ ᱩᱱᱠᱩ ᱚᱲᱟᱜ ᱠᱚ ᱵᱮᱱᱟᱣ ᱟᱠᱟᱫ ᱢᱮᱱᱛᱮ ᱱᱚᱰᱮ ᱪᱟᱹᱢᱯᱟᱹᱭ ᱥᱚᱨᱮᱱ ᱛᱟᱹᱠᱤᱱ ᱠᱤᱱ ᱞᱟᱹᱭ ᱠᱮᱜᱼᱟ᱾ ᱟᱨ ᱵᱟᱝᱛᱮ ᱵᱟᱝ ᱦᱩᱭ ᱟᱠᱟᱱ ᱠᱷᱟᱱ ᱟᱥᱮᱠᱟ ᱦᱚᱲᱟᱱᱛᱮ ᱞᱟᱹᱭ ᱟᱠᱚ ᱟᱨ ᱠᱚ ᱵᱟᱲᱟᱭ ᱦᱚᱪᱚ ᱞᱮᱭᱟ᱾ ᱟᱨ ᱩᱱᱠᱩ ᱠᱚ ᱡᱮᱢᱚᱱ ᱪᱮᱫ ᱞᱮᱠᱟᱛᱮ ᱵᱮᱱᱟᱣᱟ, ᱵᱮᱱᱟᱣ ᱦᱚᱪᱚ ᱟᱠᱚᱣᱟ, ᱵᱮᱱᱟᱣ ᱟᱠᱚ, ᱚᱱᱠᱟᱱ ᱞᱮᱠᱟᱱ ᱜᱚᱲᱚ ᱵᱚᱱ ᱮᱢᱟ ᱠᱚᱣᱟ᱾ ᱡᱚᱦᱟᱨ ᱜᱮ ᱥᱟᱱᱟᱢ ᱠᱚ᱾ ᱟᱹᱞᱤᱧ ᱫᱚ ᱦᱩᱭᱩᱜ ᱠᱟᱱᱟ ᱠᱤᱥᱳᱨᱜᱟᱹᱰᱤ ᱟᱹᱛᱩ, ᱥᱚᱨᱚᱥᱚᱛᱤ ᱢᱟᱨᱰᱤ᱾ ᱟᱹᱵᱤᱱ ᱜᱮ ᱣᱟᱨᱰ ᱢᱮᱢᱵᱟᱨ ᱫᱚ? ᱦᱮᱸ, ᱣᱟᱨᱰ ᱢᱮᱢᱵᱟᱨ᱾ ᱮᱱᱠᱷᱟᱱ ᱡᱟᱦᱟᱸ ᱛᱮᱦᱮᱧ ᱫᱷᱟᱹᱨᱤᱡ ᱛᱮ, ᱡᱟᱦᱟᱸ ᱞᱮᱠᱟ 20 ᱛᱟᱹᱨᱤᱠᱷ ᱠᱷᱚᱱ ᱛᱮᱦᱮᱧ ᱫᱷᱟᱹᱨᱤᱡ ᱛᱮ 10 ᱫᱤᱱ ᱜᱟᱱ ᱦᱩᱭᱩᱜᱚᱜ ᱠᱟᱱᱟ, ᱪᱮᱫ ᱞᱮᱠᱟᱱᱟᱜ ᱥᱩᱵᱤᱫᱷᱟ ᱠᱚ ᱯᱮ ᱧᱟᱢ ᱟᱠᱟᱫᱼᱟ ᱥᱮ ᱵᱟᱝᱟ? ᱟᱨ ᱥᱩᱵᱤᱫᱷᱟ ᱢᱟ ᱚᱱᱠᱟ ᱢᱟ ᱥᱚᱨᱠᱟᱨ ᱯᱟᱦᱴᱟ ᱥᱮᱫ ᱠᱷᱚᱱᱟᱜ ᱛᱤᱨᱯᱚᱞ ᱜᱮᱞᱮ ᱧᱟᱢᱟ, ᱛᱟᱨᱯᱚᱨᱮ ᱡᱚᱢ ᱠᱚᱠᱚ ᱮᱢᱟ ᱞᱮ ᱠᱟᱱᱟ᱾ ᱟᱨ ᱡᱟᱦᱟᱸ ᱠᱚᱢ ᱠᱚᱢ ᱦᱚᱲᱟᱜ ᱯᱩᱭᱥᱟᱹ ᱞᱳᱰ ᱠᱟᱱᱟ, ᱡᱚᱛᱚ ᱦᱚᱲᱟᱜ ᱫᱚ ᱵᱟᱭ ᱞᱳᱰ ᱪᱟᱵᱟ ᱟᱠᱟᱱᱟ᱾ ᱡᱚᱛᱚ ᱦᱚᱲᱟᱜ ᱫᱚ ᱵᱟᱭ ᱞᱳᱰ ᱪᱟᱵᱟ ᱟᱠᱟᱱᱟ᱾ ᱦᱳᱭ᱾ ᱮᱱᱠᱷᱟᱱ ᱡᱟᱦᱟᱸᱭ ᱠᱚᱣᱟᱜ ᱵᱟᱝ ᱞᱳᱰ ᱟᱠᱟᱱᱟ, ᱩᱱᱠᱩ ᱪᱮᱫ ᱞᱮᱠᱟ ᱥᱛᱷᱤᱛᱤ, ᱩᱱᱠᱩ ᱪᱮᱫ ᱠᱚ ᱢᱮᱱᱮᱫᱼᱟ? ᱩᱱᱠᱩ ᱢᱟ ᱠᱚ ᱢᱮᱱᱮᱫᱼᱟ ᱧᱟᱢ ᱢᱟᱞᱮ, ᱟᱫᱚ ᱪᱮᱫ ᱞᱮᱠᱟ ᱦᱤᱥᱟᱹᱵ ᱛᱮ ᱵᱟᱠᱚ ᱧᱟᱢ ᱟᱠᱟᱫ, ᱚᱱᱟ ᱦᱚᱸᱛᱚ ᱟᱞᱮ ᱦᱚᱸ ᱵᱟᱞᱮ ᱵᱟᱰᱟᱭ ᱫᱟᱲᱮᱭᱟᱜ ᱠᱟᱱᱟ ᱱᱤᱛᱚᱜ ᱫᱷᱟᱹᱵᱤᱡ ᱛᱮ᱾ ᱰᱤᱯᱟᱨᱴᱢᱮᱱᱴ ᱠᱷᱚᱱ ᱠᱩᱠᱞᱤ ᱯᱮ ᱫᱚᱦᱚ ᱞᱮᱫᱼᱟ, ᱡᱟᱦᱟᱸ ᱛᱤᱱᱟᱹᱜ ᱜᱮ ᱥᱚᱨᱵᱷᱮ ᱠᱚ ᱦᱤᱡᱩᱜ ᱠᱟᱱᱟ? ᱵᱟᱝ ᱜᱮ, ᱵᱟᱠᱚ ᱦᱤᱡᱩᱜ ᱠᱟᱱᱟ ᱛᱚ ᱚᱱᱠᱟ᱾ ᱛᱟᱨᱯᱚᱨᱮ ᱩᱱᱠᱩ ᱦᱚᱸᱞᱮ ᱢᱮᱱ ᱵᱟᱲᱟ ᱟᱫ ᱠᱚ ᱛᱟᱦᱮᱱ ᱜᱮ, ᱩᱱᱠᱩ ᱢᱟᱠᱚ ᱢᱮᱱᱟ ᱧᱟᱢᱟᱯᱮ, ᱧᱟᱢᱟᱯᱮ, ᱟᱫᱚ ᱛᱤᱥ ᱧᱟᱢᱚᱜᱼᱟ ᱚᱱᱟ ᱦᱚᱸ ᱵᱟᱞᱮ ᱵᱟᱰᱟᱭᱟ᱾ ᱢᱮᱱᱠᱷᱟᱱ ᱱᱤᱛᱚᱜ ᱡᱟᱦᱟᱸ ᱞᱮᱠᱟ ᱟᱯᱮ ᱟᱹᱛᱩ ᱛᱮ ᱟᱨᱦᱚᱸ ᱡᱟᱦᱟᱸ ᱞᱮᱠᱟ ᱱᱮᱛᱟ ᱢᱚᱱᱛᱨᱤ ᱠᱚᱣᱟᱜ ᱪᱮᱦᱨᱟ ᱢᱤᱫ ᱵᱟᱨ ᱢᱩᱴᱷᱟᱹᱱ ᱧᱮᱞᱚᱜᱚᱜ ᱠᱟᱱ ᱛᱟᱦᱮᱸᱱ, ᱱᱩᱠᱩ ᱠᱚ ᱪᱮᱫ ᱵᱟᱠᱷᱨᱟ ᱠᱚ ᱦᱮᱡ ᱟᱠᱟᱱᱟ ᱥᱮ ᱪᱮᱫ ᱞᱮᱠᱟᱱᱟᱜ, ᱪᱮᱫ ᱠᱚ ᱠᱟᱛᱷᱟ ᱠᱚ ᱞᱟᱹᱭᱟᱫ ᱯᱮᱭᱟ ᱠᱚ ᱥᱮ ᱪᱮᱫ ᱞᱮᱠᱟ? ᱠᱟᱛᱷᱟ ᱢᱟ ᱛᱮᱦᱮᱧ ᱦᱩᱭᱩᱜ ᱠᱟᱱᱟ, ᱡᱷᱟᱲᱠᱷᱚᱸᱰ ᱥᱚᱨᱠᱟᱨ ᱴᱟᱴᱟ ᱠᱳᱢᱯᱟᱱᱤ ᱦᱮᱡ ᱟᱠᱟᱱᱟ, ᱛᱟᱨᱯᱚᱨᱮ ᱩᱱᱤ ᱢᱮᱛᱟ ᱞᱮ ᱠᱟᱱᱟ ᱡᱮ ᱚᱲᱟᱜ ᱚᱲᱟᱜ ᱦᱳᱭ, ᱚᱲᱟᱜ ᱵᱟᱯᱮ ᱧᱟᱢ ᱟᱠᱟᱫ ᱠᱷᱟᱱ ᱤᱧ ᱥᱟᱦᱟᱡᱽᱡᱚ ᱯᱮᱭᱟ, ᱡᱟᱦᱟᱸ ᱛᱤᱱᱟᱹᱜ ᱤᱧ ᱫᱟᱲᱮᱭᱟᱜᱼᱟ ᱤᱱᱟᱹᱜ᱾ ᱮᱱᱠᱷᱟᱱ ᱳᱰᱤᱥᱟ ᱥᱚᱨᱠᱟᱨ ᱡᱟᱦᱟᱸ ᱢᱮᱱᱟᱭ ᱛᱟᱦᱮᱸᱫ, ᱱᱩᱭ ᱪᱮᱫ ᱠᱚ ᱥᱩᱵᱤᱫᱷᱟᱭ ᱮᱢᱟᱫ ᱯᱮᱭᱟ ᱛᱚᱵᱮ? ᱳᱰᱤᱥᱟ ᱥᱚᱨᱠᱟᱨ ᱢᱟ ᱮᱱᱮ ᱯᱩᱭᱥᱟᱹ ᱜᱮ ᱮᱢᱟ ᱟᱠᱟᱫ ᱞᱮᱭᱟ, ᱚᱱᱟ ᱥᱟᱶᱛᱮ ᱟᱨ ᱪᱮᱫ ᱦᱚᱸ ᱵᱟᱭ ᱮᱢᱟ ᱟᱠᱟᱫ ᱞᱮᱭᱟ᱾ ᱚᱱᱟ ᱡᱚᱛᱚ ᱦᱚᱸ ᱵᱟᱭ ᱮᱢ ᱦᱩᱲᱩ ᱪᱟᱣᱞᱮ ᱤᱭᱟᱹ ᱢᱮᱥᱟ ᱠᱟᱛᱮᱫ ᱡᱚᱛᱚᱭ, ᱡᱚᱛᱚᱣᱟᱜ ᱦᱤᱥᱟᱹᱵ ᱠᱟᱛᱮᱫ ᱤᱱᱟᱹᱜ ᱮᱢᱟ ᱟᱠᱟᱫ ᱞᱮᱭᱟ, ᱞᱚᱠᱷᱮ ᱚᱴᱷᱮ᱾ ᱟᱨ ᱤᱱᱟᱹ ᱫᱚ ᱪᱮᱫ ᱞᱮ ᱪᱤᱠᱟᱹᱭᱟ? ᱵᱟᱭ ᱦᱩᱭᱩᱜᱼᱟ ᱚᱱᱟ ᱛᱮᱫᱚ᱾ ᱤᱱᱟᱹ ᱛᱮᱢᱟ ᱪᱮᱫ ᱦᱚᱸ ᱵᱟᱭ ᱦᱩᱭᱩᱜᱼᱟ᱾ ᱮᱱᱠᱷᱟᱱ ᱵᱟᱝ ᱦᱩᱭᱩᱜ ᱠᱷᱟᱱ ᱟᱯᱮᱭᱟᱜ ᱪᱮᱫ ᱞᱮᱠᱟᱱ ᱩᱭᱦᱟᱹᱨ ᱵᱟ ᱪᱮᱫ ᱞᱮᱠᱟ ᱛᱮᱯᱮ ᱵᱮᱱᱟᱣᱟ ᱛᱚᱵᱮ ᱵᱟᱝ ᱦᱩᱭᱩᱜ ᱠᱷᱟᱱ ᱫᱚ? ᱟᱨ ᱟᱞᱮ ᱫᱚ ᱟᱨ ᱢᱟ ᱩᱯᱟᱹᱭ ᱜᱮ ᱵᱟᱹᱱᱩᱜᱼᱟ, ᱟᱞᱮ ᱢᱟ ᱩᱯᱟᱹᱭ ᱜᱮ ᱟᱫ ᱮᱱ᱾ ᱡᱟᱹᱥᱛᱤ ᱞᱟᱦᱟᱛᱮ ᱚᱱᱟ ᱫᱚ ᱮᱢ ᱦᱩᱭᱩᱜᱼᱟ᱾ ᱡᱳᱨᱤ ᱯᱚᱞᱤᱛᱷᱤᱱ ᱛᱮᱜᱮ ᱞᱮ ᱛᱟᱦᱮᱱᱟ, ᱢᱮᱱᱟᱜᱼᱟ᱾ ᱡᱳᱨᱤ ᱯᱚᱞᱤᱛᱷᱤᱱ ᱛᱮᱜᱮ ᱞᱮ ᱛᱟᱦᱮᱱᱟ᱾ ᱟᱫᱚ ᱛᱮᱦᱮᱧ ᱦᱮᱡ ᱟᱠᱟᱱᱟ, ᱛᱮᱦᱮᱧ ᱪᱮᱫ ᱠᱚᱯᱮ ᱢᱮᱛᱟᱭ ᱠᱟᱱᱟ? ᱡᱟᱦᱟᱸ ᱞᱮᱠᱟ ᱚᱱᱟ ᱥᱟᱶ ᱥᱟᱶᱛᱮ ᱵᱷᱟᱫᱚᱵ MLA ᱵᱚᱱ ᱧᱮᱞᱮ ᱠᱟᱱ ᱛᱟᱦᱮᱸᱱ, ᱡᱚᱱᱚᱯᱨᱚᱛᱤᱱᱤᱫᱷᱤ ᱠᱟᱱ ᱛᱟᱵᱚᱱᱟ, ᱥᱟᱱᱟᱢ ᱦᱚᱲ ᱛᱮᱯᱮ ᱫᱟᱲᱮ ᱦᱚᱪᱚ ᱟᱠᱟᱫᱮᱭᱟ᱾ ᱟᱨ ᱩᱱᱤ ᱥᱩᱵᱤᱫᱷᱟ ᱨᱮᱱᱟᱜ ᱠᱟᱛᱷᱟ ᱪᱮᱫ ᱠᱚ ᱞᱟᱹᱭ? ᱫᱟᱲᱮ ᱦᱚᱪᱚ ᱠᱟᱛᱮ ᱨᱮᱦᱚᱸ ᱟᱞᱮᱭᱟᱜ ᱤᱭᱟᱹ ᱵᱟᱭ ᱵᱩᱡᱷᱟᱹᱣ ᱫᱟᱲᱮᱭᱟᱜ ᱠᱟᱱᱟ, ᱱᱚᱜᱼᱚ ᱱᱚᱝᱠᱟ ᱟᱨ ᱪᱤᱠᱟᱹ᱾ ᱟᱫᱚ ᱦᱮᱡ ᱢᱟ ᱥᱩᱨ ᱥᱩᱨ ᱨᱮ ᱦᱤᱡᱩᱜ ᱠᱟᱱᱟ ᱟᱯᱮ ᱴᱷᱮᱱ᱾ ᱥᱚᱨᱠᱟᱨ ᱢᱟ ᱟᱹᱣᱨᱤ ᱧᱮᱞ ᱵᱤᱰᱟᱹᱣ ᱞᱮᱭᱟ᱾ ᱵᱤᱰᱟᱹᱣ ᱞᱮᱭᱟ, ᱪᱮᱫ ᱞᱮᱠᱟ ᱢᱮᱱᱟᱜ ᱠᱚᱣᱟ, ᱪᱮᱫ ᱞᱮᱠᱟ ᱵᱟᱝᱟ᱾ ᱚᱱᱠᱟ ᱵᱟᱯᱮ ᱩᱭᱦᱟᱹᱨᱟ ᱯᱟᱞᱮ ᱥᱟᱱᱛᱟᱲ ᱠᱟᱱ ᱛᱮᱜᱮ ᱵᱟᱭ ᱧᱮᱞᱮᱫ ᱯᱮᱭᱟ? ᱦᱳᱭ, ᱥᱟᱱᱛᱟᱲ ᱠᱟᱱ ᱛᱮᱜᱮ᱾ ᱩᱱᱤ ᱤᱭᱟᱹ ᱩᱛᱛᱚᱢ ᱢᱟᱦᱟᱱᱛᱤ ᱜᱚᱡ ᱮᱱᱟᱭ, ᱚᱸᱰᱮ ᱫᱚ ᱪᱟᱞᱟᱣ ᱮᱱᱟ᱾ ᱟᱨ ᱱᱚᱰᱮ ᱥᱟᱱᱛᱟᱲ ᱞᱮ ᱜᱩᱡᱩᱜ ᱠᱟᱱᱟ, ᱚᱸᱰᱮ ᱫᱚ ᱵᱟᱭ ᱚᱵᱚᱥᱛᱷᱟ ᱨᱮ ᱢᱮᱱᱟᱜ ᱞᱮᱭᱟ, ᱵᱟᱭ ᱦᱮᱡ ᱟᱠᱟᱱᱟ ᱱᱤᱛᱚᱜ ᱫᱷᱟᱹᱵᱤᱡ᱾ ᱮᱱᱠᱷᱟᱱ ᱢᱤᱫᱴᱟᱝ ᱯᱚᱧᱪᱟᱭᱮᱛ ᱨᱮ ᱱᱚᱰᱮ ᱱᱟᱹᱭᱦᱟᱹᱨ ᱟᱠᱟᱫ᱾ ᱱᱟᱹᱭᱦᱟᱹᱨ ᱟᱠᱟᱫ᱾ ᱮᱱ ᱨᱮᱦᱚᱸ ᱟᱞᱮ ᱫᱚ ᱵᱟᱭ ᱧᱮᱞ ᱟᱞᱮ ᱵᱞᱚᱠ ᱨᱮ ᱱᱟᱹᱭᱦᱟᱹᱨ ᱟᱠᱟᱫ᱾ ᱮᱱᱛᱮ ᱨᱮᱦᱚᱸ ᱵᱟᱭ ᱧᱮᱞᱮᱫ ᱞᱮᱭᱟ᱾ ᱮᱱᱠᱷᱟᱱ ᱪᱮᱫ ᱯᱮ ᱢᱮᱱᱟ ᱢᱮᱰᱟᱢ, ᱢᱩᱪᱟᱹᱫ ᱠᱟᱛᱷᱟ? ᱦᱤᱡᱩᱜ ᱢᱟᱭ, ᱧᱮᱞ ᱤᱫᱤ ᱞᱮᱢᱟᱭ᱾ ᱧᱮᱞ ᱤᱫᱤ ᱞᱮᱢᱟᱭ ᱟᱨ ᱟᱞᱮ ᱟᱨ ᱥᱟᱦᱟᱡᱽᱡᱚ ᱞᱮ ᱧᱟᱢ ᱢᱟ᱾ ᱥᱟᱦᱟᱡᱽᱡᱚ ᱞᱮ ᱧᱟᱢ ᱢᱟ᱾ ᱟᱹᱞᱤᱧ ᱫᱚ ᱠᱮᱥᱚᱨᱜᱟᱹᱲᱤᱭᱟᱹ, ᱟᱹᱛᱩ ᱫᱚ ᱠᱮᱥᱚᱨᱜᱟᱹᱲᱤᱭᱟᱹ, ᱧᱩᱛᱩᱢ ᱫᱚ ᱢᱳᱦᱚᱱ ᱥᱚᱨᱮᱱ᱾ ᱟᱫᱚ ᱜᱚᱢᱠᱮ, ᱛᱮᱦᱮᱧ ᱡᱷᱟᱲᱠᱷᱚᱸᱰ ᱠᱷᱚᱱ ᱦᱚᱸ ᱛᱮᱦᱮᱧ ᱢᱤᱫ ᱵᱟᱨ ᱨᱟᱡᱽᱱᱮᱛᱟ ᱠᱚᱵᱚᱱ ᱧᱮᱞᱮᱫ ᱠᱚ ᱛᱟᱦᱮᱸᱫ, ᱪᱮᱫ ᱠᱚᱠᱚ ᱞᱟᱹᱭ ᱟᱯᱮ ᱠᱟᱱᱟ ᱥᱮ ᱪᱮᱫ ᱞᱮᱠᱟᱱᱟᱜ? ᱞᱟᱹᱭ ᱫᱚ ᱱᱚᱝᱠᱟ ᱢᱟ ᱟᱹᱞᱤᱧ ᱟᱸᱡᱚᱢ ᱞᱮᱫᱼᱟ ᱞᱤᱧ ᱱᱟᱥᱮ ᱫᱷᱟᱨᱟ ᱜᱮ, ᱢᱟᱱᱮ ᱟᱹᱰᱤ ᱢᱤᱫᱴᱟᱝ ᱴᱟᱴᱟ ᱠᱷᱚᱱᱟᱜ ᱢᱤᱫᱴᱟᱝ ᱠᱳᱢᱯᱟᱱᱤ ᱱᱟᱦᱟᱜ ᱟᱹᱜᱩ ᱛᱚᱨᱟ ᱟᱠᱟᱫᱮᱭᱟ᱾ ᱟᱫᱚ ᱡᱟᱦᱳᱠ, ᱮᱰᱡᱮᱥᱴᱟᱨ ᱠᱳᱢᱯᱟᱱᱤ ᱥᱮ ᱛᱟᱨ ᱪᱤᱞᱤ ᱠᱳᱢᱯᱟᱱᱤ ᱠᱟᱱᱟ, ᱚᱱᱟ ᱫᱚ ᱱᱟᱦᱟᱜ ᱵᱟᱭ ᱞᱟᱹᱭ ᱟᱠᱟᱫᱼᱟ᱾ ᱪᱟᱹᱢᱯᱟᱹᱭ ᱥᱚᱨᱮᱱ᱾ ᱦᱳᱭ, ᱪᱟᱹᱢᱯᱟᱹᱭ ᱥᱚᱨᱮᱱ ᱱᱟᱦᱟᱜ ᱟᱹᱜᱩ ᱟᱠᱟᱫᱮᱭᱟ᱾ ᱟᱫᱚ ᱢᱮᱱᱮᱫᱼᱟᱭ, ᱱᱚᱰᱮ ᱞᱟᱹᱭᱮᱫᱼᱟ ᱡᱮ ᱡᱟᱣ ᱫᱤᱱ ᱨᱮᱦᱚᱸ ᱱᱩᱭ ᱞᱤᱧ ᱜᱚᱲᱚ ᱥᱚᱯᱚᱦᱚᱫ ᱮᱢ ᱟᱠᱟᱫ ᱠᱚᱣᱟᱭ, ᱟᱨ ᱚᱱᱟ ᱛᱮᱞᱤᱧ ᱟᱹᱜᱩ ᱟᱠᱟᱫᱮᱭᱟ᱾ ᱟᱪᱪᱷᱟ᱾ ᱦᱳᱭ᱾ ᱮᱱᱠᱷᱟᱱ ᱡᱟᱦᱟᱸᱭ ᱳᱰᱤᱥᱟ ᱨᱤᱱᱤᱡ ᱥᱚᱨᱠᱟᱨ ᱫᱚ ᱪᱮᱫ ᱟᱯᱮ ᱵᱟᱭ ᱮᱢ ᱫᱟᱲᱮᱭᱟᱫ ᱯᱮ ᱛᱮ ᱛᱮᱦᱮᱧ ᱡᱷᱟᱲᱠᱷᱚᱸᱰ ᱠᱷᱚᱱ ᱦᱚᱸ ᱞᱟᱹᱠᱛᱤ ᱯᱟᱲᱟᱜ ᱠᱟᱱᱟ? ᱦᱩᱭᱩᱜᱼᱟ ᱯᱟᱞᱮ, ᱵᱟᱭ ᱮᱢ ᱟᱠᱟᱫ ᱞᱮᱜᱮᱭᱟ᱾ ᱯᱩᱭᱥᱟᱹ ᱠᱚ ᱯᱟᱞᱮ ᱠᱚᱢ ᱠᱚᱢ ᱮᱢ ᱟᱠᱟᱫ ᱞᱮᱭᱟ᱾ ᱟᱨ ᱟᱫᱚᱢ ᱠᱚᱫᱚ ᱵᱟᱭ ᱮᱢ ᱟᱠᱟᱫ᱾ ᱟᱨ ᱟᱫᱚᱢ ᱠᱚᱫᱚ ᱱᱟᱦᱟᱜ ᱟᱹᱣᱨᱤ ᱮᱢᱟ ᱞᱮ ᱠᱚᱜᱮ᱾ ᱟᱯᱮ ᱪᱮᱫ ᱞᱮᱠᱟ ᱯᱮ ᱩᱭᱦᱟᱹᱨᱮᱜᱼᱟ? ᱟᱞᱮ ᱟᱨ ᱩᱭᱦᱟᱹᱨ ᱫᱚ ᱪᱮᱫ, ᱟᱞᱮ ᱢᱟ ᱚᱱᱠᱟ ᱢᱟ ᱩᱭᱦᱟᱹᱨ ᱨᱮᱦᱚᱸ ᱢᱟᱱᱮ ᱠᱟᱹᱢᱤ ᱢᱟ ᱵᱟᱞᱮ ᱫᱟᱲᱮᱭᱟᱜ ᱜᱮᱭᱟ᱾ ᱵᱟᱭ ᱮᱢ ᱫᱟᱲᱮᱭᱟᱜ ᱠᱟᱱ ᱛᱮᱜᱮ ᱱᱟᱦᱟᱜ ᱢᱟᱱᱮ ᱟᱯᱮ ᱪᱮᱫ ᱯᱮ ᱩᱭᱦᱟᱹᱨᱮᱜᱼᱟ? ᱵᱟᱭ ᱮᱢ ᱫᱟᱲᱮᱭᱟᱜ ᱠᱟᱱᱟ ᱯᱟᱞᱮ, ᱚᱱᱟᱛᱮ ᱵᱟᱭ ᱥᱮᱴᱮᱨᱚᱜ ᱠᱟᱱᱟ᱾ ᱚᱱᱟᱛᱮ ᱵᱟᱭ ᱥᱮᱴᱮᱨᱚᱜ, ᱵᱟᱭ ᱮᱢ ᱫᱟᱲᱮᱭᱟᱜ ᱠᱟᱱ ᱛᱮᱜᱮ ᱱᱟᱦᱟᱜ ᱦᱮᱡ ᱟᱠᱟᱱᱟ ᱡᱷᱟᱲᱠᱷᱚᱸᱰ ᱠᱷᱚᱱᱟᱜ ᱢᱚᱱᱛᱨᱤ ᱤᱭᱟᱹ ᱫᱚ ᱱᱟᱦᱟᱜ᱾ ᱮᱱᱠᱷᱟᱱ ᱱᱚᱣᱟ ᱢᱟᱲᱟᱝ ᱨᱮᱦᱚᱸ ᱡᱟᱦᱟᱸ ᱞᱮᱠᱟ 23 ᱛᱟᱹᱨᱤᱠᱷ ᱦᱤᱞᱳᱜ ᱧᱮᱞ ᱞᱮᱱ ᱛᱟᱦᱮᱸᱫ, ᱡᱟᱦᱟᱸ ᱞᱮᱠᱟ ᱵᱷᱟᱫᱚᱵ MLA ᱡᱟᱦᱟᱸᱭ ᱢᱮᱱᱟᱭ ᱥᱟᱨᱚᱥᱠᱳᱱᱟ ᱱᱤᱨᱵᱟᱪᱚᱱ ᱢᱚᱱᱰᱚᱞ ᱨᱤᱱᱤᱡ, ᱦᱳᱭ᱾ ᱱᱩᱭ ᱦᱚᱸᱛᱚ ᱥᱮᱴᱮᱨ ᱞᱮᱱᱟ᱾ ᱱᱩᱭ ᱪᱮᱫ ᱠᱟᱛᱷᱟ ᱠᱚᱭ ᱞᱟᱹᱭᱟᱫ ᱯᱮ ᱛᱟᱦᱮᱸᱫ, ᱪᱮᱫ ᱞᱮᱠᱟ ᱥᱩᱵᱤᱫᱷᱟ ᱠᱚ ᱡᱚᱜᱟᱣ ᱟᱠᱟᱫ ᱯᱮᱭᱟ? ᱵᱷᱟᱫᱚᱵ ᱟᱥᱟᱢ ᱚᱱᱠᱟ ᱥᱩᱵᱤᱫᱷᱟ ᱢᱟ ᱱᱟᱦᱟᱜ ᱟᱹᱣᱨᱤᱭᱟᱜ ᱪᱮᱫ ᱦᱚᱸ ᱛᱟᱞᱮ ᱵᱟᱹᱱᱩᱜ ᱟᱱᱟ, ᱠᱷᱟᱹᱞᱤ ᱥᱚᱨᱠᱟᱨ ᱯᱟᱦᱴᱟ ᱠᱷᱚᱱᱟᱜ ᱱᱟᱦᱟᱜ ᱡᱚᱢ ᱠᱚ ᱮᱢᱟ ᱞᱮ ᱠᱟᱱᱟ ᱤᱱᱟᱹᱜ ᱜᱮ᱾ ᱟᱹᱞᱤᱧ ᱦᱩᱭᱩᱜ ᱠᱟᱱᱟ ᱱᱩᱱᱟᱨᱟᱢ ᱢᱟᱨᱰᱤ, ᱟᱹᱛᱩ ᱥᱟᱨᱟᱥᱯᱟᱫᱟ᱾ ᱠᱤᱱᱛᱩ ᱟᱞᱮ ᱡᱟᱦᱟᱸ ᱞᱮ ᱢᱮᱱᱮᱜᱼᱟ, ᱡᱟᱦᱟᱸ ᱩᱰᱤᱭᱟᱹ ᱛᱮ ᱢᱤᱫᱴᱟᱝ ᱯᱨᱚᱵᱟᱫ, ᱥᱚᱢᱩᱫᱨᱚᱠᱩ ᱥᱚᱝᱠᱷᱮ ᱯᱟᱬᱤ ᱦᱤᱥᱟᱹᱵ ᱜᱮ ᱱᱟᱜ᱾ ᱪᱮᱫᱟᱜ ᱥᱮ ᱟᱞᱮ ᱢᱟᱱᱮ ᱠᱷᱚᱡᱽ ᱢᱟ ᱱᱟᱜ ᱟᱹᱰᱤ ᱜᱟᱱ ᱛᱟᱦᱮᱸ ᱞᱮᱱᱟ, ᱡᱟᱦᱟᱸ ᱠᱚ ᱡᱟᱦᱟᱸ ᱞᱮᱠᱟ ᱟᱞᱮ ᱨᱟᱠᱟᱵ ᱦᱚᱨ ᱞᱮ ᱛᱟᱦᱮᱸ ᱞᱮᱱᱟ, ᱟᱨᱮᱞ ᱛᱮ ᱡᱟᱦᱟᱸ ᱞᱮᱠᱟᱭ ᱫᱟᱹᱨᱩᱲ ᱧᱩᱨ ᱠᱮᱫ ᱞᱮᱭᱟ, ᱚᱱᱟ ᱛᱤᱥ ᱦᱚᱸ ᱵᱷᱟᱹᱵᱤᱛ ᱜᱮ ᱵᱟᱭ ᱛᱟᱦᱮᱸ ᱞᱮᱱᱟ, ᱠᱩᱠᱢᱩ ᱜᱮ ᱵᱟᱭ ᱛᱟᱦᱮᱸ ᱞᱮᱱᱟ᱾ ᱠᱤᱱᱛᱩ ᱱᱤᱛᱚᱜ 5 ᱠᱷᱚᱱ 10 ᱵᱚᱨᱥᱚ ᱱᱟᱦᱟᱜ ᱞᱟᱛᱟᱨ ᱞᱮ ᱟᱬᱜᱚᱭᱮᱱᱟ ᱟᱞᱮ ᱱᱚᱣᱟ ᱮᱨᱤᱭᱟ ᱦᱚᱲ ᱦᱟᱞᱟ᱾ ᱢᱟᱱᱮ ᱚᱲᱟᱜ ᱫᱩᱣᱟᱹᱨ ᱵᱮᱱᱟᱣ ᱥᱩᱢᱩᱝ ᱫᱚ ᱢᱟᱱᱮ ᱫᱚ ᱵᱟᱝ ᱠᱟᱱᱟ ᱦᱟᱞᱟ᱾ ᱟᱞᱮᱭᱟᱜ ᱦᱚᱸ ᱠᱤᱪᱷᱩ ᱢᱟᱱᱮ ᱪᱮᱫ ᱟᱜᱟᱢ ᱥᱮᱫ ᱨᱟᱠᱟᱵ ᱞᱟᱹᱜᱤᱫ ᱛᱮᱦᱚᱸ ᱠᱤᱪᱷᱩ ᱟᱞᱮ ᱦᱚᱨ ᱰᱟᱦᱟᱨ ᱨᱮ ᱟᱡ ᱩᱫᱩᱜ ᱟᱞᱮᱭᱟ ᱟᱨ ᱞᱟᱹᱭ ᱦᱚᱴᱚ ᱟᱞᱮ ᱠᱷᱟᱱ, ᱵᱮᱱᱟᱣ ᱦᱚᱴᱚ ᱟᱞᱮ ᱠᱷᱟᱱ ᱟᱹᱰᱤ ᱜᱮ ᱥᱩᱵᱤᱫᱷᱟᱜᱼᱟ ᱢᱮᱱᱛᱮ ᱟᱞᱮ ᱱᱟᱦᱟᱜ ᱞᱮ ᱩᱭᱦᱟᱹᱨᱮᱜᱼᱟ᱾ ᱦᱳᱭ, ᱟᱫᱚ ᱥᱚᱨᱠᱟᱨ ᱡᱟᱭᱜᱟ ᱨᱮ ᱢᱮᱱᱟᱜ ᱞᱮᱭᱟ, ᱪᱮᱫ ᱞᱮᱠᱟ ᱯᱩᱭᱥᱟᱹ, ᱠᱮᱥᱚᱨ ᱜᱟᱹᱲᱭᱟᱹ ᱥᱚᱨᱠᱟᱨ ᱡᱟᱭᱜᱟ ᱨᱮ ᱢᱮᱱᱟᱜ ᱞᱮᱭᱟ, ᱟᱞᱮ ᱢᱟ ᱯᱩᱭᱥᱟᱹ ᱵᱟᱠᱚ ᱮᱢᱟ ᱞᱮ ᱠᱟᱱᱟ᱾ ᱪᱮᱫ ᱞᱮᱠᱟ ᱨᱮ ᱟᱞᱮᱭᱟᱜ ᱯᱩᱭᱥᱟᱹ ᱵᱟᱭ ᱦᱤᱡᱩᱜ ᱠᱟᱱᱟ? ᱟᱫᱚ ᱡᱟᱦᱟᱸ ᱞᱮᱠᱟ ᱚᱲᱟᱜ ᱫᱩᱣᱟᱹᱨ ᱮ ᱨᱟᱹᱯᱩᱫ ᱟᱠᱟᱫ ᱟᱨ ᱯᱩᱭᱥᱟᱹ ᱠᱷᱟᱱ ᱫᱚ ᱵᱟᱭ ᱦᱤᱡᱩᱜ ᱠᱟᱱᱟ᱾ ᱟᱞᱮᱭᱟᱜ ᱮᱠᱟᱣᱩᱱᱴ ᱨᱮ ᱪᱮᱫᱟᱜ ᱯᱩᱭᱥᱟᱹ ᱵᱟᱠᱚ ᱵᱷᱮᱡᱟᱭᱮᱫᱼᱟ? ᱟᱞᱮ ᱥᱚᱨᱠᱟᱨ ᱡᱟᱭᱜᱟ ᱨᱮᱞᱮ ᱢᱮᱱᱟᱜ ᱞᱮᱭᱟ, ᱩᱱᱫᱤᱱ ᱠᱷᱚᱱ ᱢᱮᱱᱟᱜ ᱞᱮᱭᱟ, ᱦᱟᱲᱟᱢ ᱠᱷᱚᱱ ᱦᱟᱲᱟᱢ ᱵᱩᱰᱷᱤ ᱵᱤᱫᱟᱹᱞ ᱢᱮᱱᱟᱜ ᱠᱚᱣᱟ, ᱟᱨ ᱱᱤᱛᱚᱜ ᱪᱮᱫ ᱞᱮᱠᱟ ᱨᱮ ᱯᱩᱭᱥᱟᱹ ᱵᱟᱭ ᱦᱤᱡᱩᱜ ᱠᱟᱱᱟ? ᱵᱟᱝᱟ, ᱯᱩᱭᱥᱟᱹ ᱟᱹᱜᱩ ᱦᱚᱴᱚ ᱠᱚ ᱵᱟᱠᱚ ᱦᱮᱡ ᱟᱠᱟᱱᱟ᱾ ᱟᱫᱚ ᱪᱮᱫ ᱵᱟᱠᱷᱨᱟ ᱠᱚ ᱦᱮᱡ ᱟᱠᱟᱱᱟ? ᱧᱮᱧᱮᱞ ᱜᱮᱠᱚ ᱦᱮᱡ ᱟᱠᱟᱱᱟ᱾ ᱜᱚᱲᱚ ᱥᱚᱯᱚᱦᱚᱫ ᱮᱢ ᱞᱟᱹᱜᱤᱫ᱾ ᱴᱟᱴᱟ ᱠᱳᱢᱯᱟᱱᱤ ᱨᱮᱱ ᱠᱚ ᱦᱮᱡ ᱟᱠᱟᱱᱟ ᱧᱮᱧᱮᱞ᱾ ᱟᱫᱚ ᱡᱟᱦᱟᱸ ᱞᱮᱠᱟ ᱵᱚᱱ ᱧᱮᱞ ᱜᱚᱫᱟ, ᱱᱚᱣᱟ ᱥᱟᱨᱚᱥᱠᱚᱬᱟ ᱱᱤᱨᱵᱟᱪᱚᱱ ᱢᱚᱱᱰᱚᱞᱤ ᱫᱚ ᱵᱷᱟᱫᱚᱵ ᱦᱟᱸᱥᱫᱟ ᱦᱟᱜ ᱢᱤᱫᱴᱟᱝ ᱱᱤᱨᱵᱟᱪᱚᱱ ᱢᱚᱱᱰᱚᱞᱤ ᱠᱟᱱᱟ, ᱟᱨ ᱟᱯᱮ ᱠᱚ ᱡᱟᱦᱟᱸ ᱞᱮᱠᱟ 22 ᱛᱟᱹᱨᱤᱠᱷ ᱦᱤᱞᱳᱜ ᱥᱟᱱᱟᱢ ᱦᱚᱲᱮ ᱞᱟᱹᱭ ᱦᱚᱴᱚ ᱞᱮᱫ ᱯᱮ ᱟᱨ ᱢᱚᱱᱛᱨᱤ ᱥᱟᱞᱟᱜ ᱦᱚᱸᱠᱚ ᱜᱚᱥᱛᱚ ᱞᱮᱫᱼᱟ᱾ ᱢᱚᱱᱛᱨᱤ ᱦᱮᱡ ᱛᱟᱭᱚᱢ ᱟᱯᱮ ᱢᱟ ᱵᱟᱨᱥᱤᱧ ᱯᱮ ᱢᱟᱦᱟ ᱯᱚᱨᱮ ᱟᱯᱮ ᱯᱩᱭᱥᱟᱹ ᱧᱟᱢ ᱨᱮᱱᱟᱜ ᱠᱟᱛᱷᱟ, ᱟᱯᱮ ᱯᱮ ᱧᱟᱢ ᱟᱠᱟᱫ ᱪᱮ ᱵᱟᱝ? ᱵᱟᱝ, ᱟᱞᱮ ᱦᱚᱸ ᱵᱟᱞᱮ ᱧᱟᱢ ᱟᱠᱟᱫᱼᱟ᱾ ᱟᱞᱮ ᱢᱟ ᱴᱤᱠᱚᱴ ᱡᱟᱭᱜᱟ ᱨᱮ ᱢᱮᱱᱟᱜ ᱞᱮᱭᱟ, ᱮᱱ ᱦᱚᱸᱛᱚ ᱵᱟᱞᱮ ᱧᱟᱢ ᱟᱠᱟᱫᱼᱟ᱾ ᱪᱮᱫᱟᱜ ᱵᱟᱯᱮ ᱧᱟᱢ ᱟᱠᱟᱫ? ᱪᱮᱫ ᱯᱮ ᱩᱭᱦᱟᱹᱨᱟ ᱟᱯᱮ? ᱪᱮᱫ ᱠᱷᱟᱹᱛᱤᱨ ᱵᱟᱠᱚ ᱮᱢᱟ ᱟᱠᱟᱫ ᱯᱮᱭᱟ? ᱟᱫᱚ ᱪᱮᱫ ᱠᱷᱟᱹᱛᱤᱨ ᱪᱚ ᱵᱟᱝ ᱫᱚᱠᱚ ᱵᱟᱫ ᱟᱠᱟᱫ ᱞᱮ, ᱵᱟᱠᱚ ᱮᱢᱟ ᱞᱮᱭᱟ ᱯᱟᱞᱮ᱾ ᱟᱨ ᱛᱮᱦᱮᱧ ᱮ ᱦᱮᱡ ᱞᱮᱱᱟ, ᱛᱮᱦᱮᱧ ᱪᱮᱫ ᱯᱮ ᱠᱩᱞᱤ ᱠᱮᱫᱮᱭᱟ? ᱛᱮᱦᱮᱧ ᱢᱟ ᱱᱟᱦᱟᱜ ᱩᱱᱤ ᱢᱟ ᱴᱟᱴᱟ ᱠᱳᱢᱯᱟᱱᱤ ᱢᱟ ᱢᱮᱱᱟ ᱚᱲᱟᱜ ᱤᱧ ᱵᱮᱱᱟᱣ ᱯᱮ᱾ ᱟᱫᱚ ᱮᱱᱠᱷᱟᱱ ᱳᱰᱤᱥᱟ ᱥᱚᱨᱠᱟᱨ ᱵᱟᱝ ᱥᱟᱥᱚᱱ ᱫᱟᱲᱮᱭᱟᱜ ᱥᱮ ᱥᱩᱵᱤᱫᱷᱟ ᱵᱟᱭ ᱮᱢ ᱫᱟᱲᱮᱭᱟᱜ ᱠᱟᱱᱟ, ᱡᱷᱟᱲᱠᱷᱚᱸᱰ ᱠᱷᱚᱱ ᱦᱚᱸ ᱞᱟᱹᱠᱛᱤ ᱯᱟᱲᱟᱜ ᱠᱟᱱᱟ ᱠᱤ? ᱦᱚᱸ, ᱡᱷᱟᱲᱠᱷᱚᱸᱰ ᱠᱷᱚᱱ ᱜᱮ ᱞᱟᱹᱠᱛᱤ ᱯᱟᱲᱟᱜᱼᱟ, ᱳᱰᱤᱥᱟ ᱥᱚᱨᱠᱟᱨ ᱵᱟᱭ ᱮᱢ ᱫᱟᱲᱮᱭᱟᱞᱮ ᱠᱟᱱᱟ᱾ ᱢᱤᱫᱴᱟᱝ ᱯᱚᱧᱪᱟᱭᱮᱛ ᱨᱮᱭᱟᱜ ᱨᱟᱹᱯᱩᱫ ᱠᱟᱛᱮ ᱜᱮ ᱵᱟᱭ ᱟᱹᱠᱷᱨᱤᱧᱮᱫ ᱞᱮᱭᱟ, ᱚᱱᱟ ᱦᱚᱸ ᱵᱟᱭ ᱢᱮᱱᱚᱜᱚᱜᱼᱟ᱾ ᱮᱱᱠᱷᱟᱱ ᱟᱯᱮ ᱱᱤᱛᱚᱜ ᱡᱟᱦᱟᱸ ᱞᱮᱠᱟ ᱡᱷᱟᱲᱠᱷᱚᱸᱰ ᱨᱤᱱᱤᱡ ᱮᱠᱥ CM ᱡᱟᱦᱟᱸ ᱞᱮᱠᱟ ᱪᱟᱹᱢᱯᱟᱹᱭ ᱥᱚᱨᱮᱱ ᱦᱮᱡ ᱞᱮᱱᱟ, ᱪᱮᱫ ᱮ ᱢᱮᱛᱟᱫ ᱯᱮ ᱛᱟᱦᱮᱸᱫ? ᱚᱲᱟᱜ ᱤᱧ ᱵᱮᱱᱟᱣ ᱟᱯᱮᱭᱟ᱾ ᱚᱲᱟᱜ ᱤᱧ ᱵᱮᱱᱟᱣ ᱟᱯᱮᱭᱟ, ᱩᱱᱤ ᱢᱟ ᱚᱱᱠᱟᱭ ᱢᱮᱛᱟᱜ ᱞᱮᱭᱟ᱾ ᱟᱫᱚ ᱥᱚᱨᱠᱟᱨ ᱡᱟᱭᱜᱟ ᱨᱮ ᱵᱮᱱᱟᱣ ᱟᱞᱮᱭᱟ ᱥᱮ ᱵᱟᱭ ᱵᱮᱱᱟᱣ ᱟᱞᱮᱭᱟ, ᱢᱮᱱ ᱜᱮᱥᱮ ᱢᱮᱱᱮᱫᱼᱟᱭ ᱯᱟᱞᱮᱱ᱾ ᱪᱮ ᱱᱩᱭ ᱦᱚᱸ ᱢᱮᱱ ᱠᱟᱛᱮ ᱦᱳᱭ, ᱢᱮᱱ ᱠᱟᱛᱮ ᱯᱟᱞᱮ ᱩᱴᱷᱟᱹᱣ ᱟᱭ ᱥᱮ, ᱚᱱᱟ ᱦᱚᱸ ᱵᱟᱞᱮ ᱢᱮᱱ ᱫᱟᱲᱮᱭᱟᱜᱼᱟ᱾ ᱟᱫᱚ ᱱᱩᱭ ᱢᱟ ᱡᱷᱟᱲᱠᱷᱚᱸᱰ ᱨᱤᱱᱤᱡ ᱠᱟᱱᱟ, ᱡᱟᱦᱟᱸ ᱯᱚᱱᱚᱛ ᱨᱮᱯᱮ ᱛᱟᱦᱮᱱ ᱠᱟᱱᱟ, ᱩᱱᱤ ᱥᱚᱨᱠᱟᱨ ᱪᱮᱛᱟᱱ ᱨᱮ ᱵᱷᱚᱨᱥᱟ ᱵᱟᱯᱮ ᱠᱩᱲᱟᱹᱣᱮᱜᱼᱟ, ᱡᱷᱟᱲᱠᱷᱚᱸᱰ ᱥᱚᱨᱠᱟᱨ ᱪᱮᱛᱟᱱ ᱨᱮ ᱪᱮᱫ ᱞᱮᱠᱟᱱᱟᱜ ᱵᱷᱚᱨᱥᱟ ᱯᱮ ᱠᱩᱲᱟᱹᱣᱮᱜᱼᱟ? ᱠᱩᱲᱟᱹᱣᱮᱫ ᱜᱮᱭᱟᱞᱮ, ᱟᱫᱚᱞᱮ ᱠᱩᱥᱤᱜ ᱠᱟᱱᱟ, ᱯᱟᱪᱷᱮ ᱵᱮᱱᱟᱣ ᱟᱞᱮᱭᱟ᱾ ᱟᱸᱫᱷᱟ ᱵᱤᱥᱣᱟᱹᱥ ᱦᱚᱲ ᱠᱟᱱᱟᱞᱮ, ᱡᱟᱦᱟᱱᱟᱜ ᱡᱟᱦᱟᱸᱭ ᱜᱮ ᱤᱱᱟᱹ ᱚᱲᱟᱜ ᱩᱢᱩᱞ ᱛᱮᱫ ᱮ ᱵᱮᱱᱟᱣ ᱟᱞᱮ ᱢᱮ, ᱤᱱᱟᱹ ᱜᱮ ᱱᱟᱯᱟᱭᱚᱜᱼᱟ᱾ ᱦᱳᱭ᱾ ᱮᱱᱠᱷᱟᱱ ᱱᱤᱛ ᱫᱷᱟᱹᱨᱤᱡ ᱛᱮ ᱥᱚᱨᱠᱟᱨ ᱪᱮᱫ ᱪᱮᱫ ᱥᱩᱵᱤᱫᱷᱟ ᱯᱮ ᱧᱟᱢ ᱟᱠᱟᱫᱼᱟ? ᱡᱟᱦᱟᱸ ᱦᱤᱞᱳᱜ ᱛᱮᱦᱮᱧ ᱠᱚ 10 ᱫᱤᱱ, 12 ᱫᱤᱱ ᱦᱩᱭᱱᱟ᱾ ᱫᱟᱠᱟ ᱩᱛᱩᱭ ᱮᱢ ᱟᱠᱟᱫ ᱞᱮ, ᱤᱱᱟᱹᱜ ᱜᱮ, ᱟᱨ ᱚᱱᱟ ᱯᱩᱭᱥᱟᱹᱧ ᱮᱢᱟ ᱯᱮ ᱜᱮ, ᱱᱤᱛᱚᱜ ᱫᱷᱟᱹᱨᱤᱡ ᱩᱠᱩᱨᱤᱡ ᱵᱟᱝ᱾ ᱮᱱᱠᱷᱟᱱ ᱛᱟᱦᱮᱱ ᱠᱟᱱᱟ ᱯᱮ ᱚᱠᱟ ᱨᱮ? ᱛᱤᱨᱯᱚᱞ ᱞᱟᱛᱟᱨ ᱨᱮ? ᱛᱤᱨᱯᱚᱞ ᱞᱟᱛᱟᱨ ᱨᱮᱜᱮ, ᱟᱨ ᱧᱤᱫᱟᱹ ᱫᱚ ᱥᱠᱩᱞ ᱚᱲᱟᱜ ᱞᱮ ᱦᱤᱡᱩᱜ ᱠᱟᱱᱟ᱾ ᱟᱨ ᱩᱛᱩ ᱥᱩᱛᱩ ᱥᱤᱛᱩᱝ ᱠᱟᱱᱟ, ᱪᱮᱫ ᱞᱮᱠᱟ ᱨᱮᱯᱮ ᱛᱟᱦᱮᱸ ᱫᱟᱲᱮᱭᱟᱜ ᱠᱟᱱᱟ? ᱛᱟᱦᱮᱱ ᱠᱟᱱᱟᱞᱮ, ᱵᱟᱝ ᱛᱟᱦᱮᱸ ᱠᱟᱛᱮ ᱟᱨ ᱛᱮᱦᱮᱧ ᱠᱚ ᱮᱞᱟᱣᱩᱱᱥ ᱮᱫ ᱛᱟᱦᱮᱸᱫ, ᱪᱚᱯᱚᱞ ᱟᱨ ᱦᱟᱱᱮ ᱥᱚᱨᱵᱚᱛ ᱫᱟᱜ ᱧᱩᱭ ᱯᱮ᱾ ᱧᱩᱭ ᱯᱮ, ᱟᱨ ᱚᱠᱟ ᱨᱮᱞᱮ ᱧᱟᱢᱟ ᱟᱞᱮ ᱫᱚ? ᱤᱧᱟᱹᱜ ᱧᱩᱛᱩᱢ ᱦᱩᱭᱩᱜ ᱠᱟᱱᱟ ᱢᱚᱦᱤᱨᱟᱢ ᱵᱟᱥᱠᱮ, ᱠᱮᱥᱚᱵᱟᱲᱤᱭᱟᱹ ᱟᱹᱛᱩ, ᱠᱮᱥᱚᱵᱟᱲᱤᱭᱟᱹ ᱦᱩᱭᱩᱜ ᱠᱟᱱᱟ ᱟᱹᱛᱩ, ᱯᱚᱧᱪᱟᱭᱮᱛ ᱦᱩᱭᱩᱜ ᱠᱟᱱᱟ ᱠᱷᱚᱲᱚᱢᱵᱮᱲᱟ, ᱵᱤᱥᱩᱭ ᱵᱞᱚᱠ᱾ ᱡᱚ ᱱᱚᱣᱟ ᱠᱷᱚᱛᱤᱜᱨᱚᱥᱛᱚ ᱦᱩᱭ ᱟᱠᱟᱱᱟ, ᱢᱟᱱᱮ ᱟᱹᱰᱤ ᱢᱩᱥᱠᱤᱞ ᱨᱮ ᱢᱮᱱᱟᱜ ᱟᱠᱟᱫ ᱞᱮᱭᱟ᱾ ᱥᱚᱨᱠᱟᱨ ᱢᱟ ᱢᱮᱱᱮᱫ ᱜᱮ, "ᱛᱮᱦᱮᱧ ᱮᱢᱟ ᱯᱮ, ᱜᱟᱯᱟᱧ ᱮᱢᱟ ᱯᱮ", ᱱᱤᱛᱚᱜ ᱫᱷᱟᱹᱵᱤᱡ ᱢᱟᱱᱮ ᱯᱩᱭᱥᱟᱹ ᱵᱟᱞᱮ ᱧᱟᱢ ᱪᱟᱵᱟ ᱟᱠᱟᱫ ᱜᱮᱭᱟ᱾ ᱦᱮᱡ ᱫᱚᱠᱚ ᱦᱮᱡ ᱧᱚᱜ ᱞᱮᱱ ᱜᱮᱭᱟ, ᱠᱤᱪᱷᱩ ᱫᱚᱠᱚ ᱮᱢ ᱵᱟᱲᱟ ᱧᱚᱜ ᱟᱠᱟᱫ ᱞᱮᱜᱮᱭᱟ, ᱡᱚᱢ ᱧᱩ ᱠᱚᱫᱚ, ᱛᱤᱨᱯᱟᱞ ᱠᱚᱜᱮ᱾ ᱱᱤᱛᱚᱜ ᱱᱚᱜᱼᱚᱭ ᱧᱮᱞᱚᱜ ᱠᱷᱟᱱ ᱦᱮᱸᱫᱮ ᱛᱤᱨᱯᱟᱞ ᱠᱚ ᱮᱢ ᱟᱠᱟᱫ ᱞᱮᱜᱮᱭᱟ᱾ ᱦᱮᱸᱫᱮ ᱛᱤᱨᱯᱟᱞ ᱠᱚ ᱮᱢ ᱟᱠᱟᱫ, ᱱᱚᱣᱟ ᱢᱮᱱᱠᱷᱟᱱ ᱚᱲᱟᱜ ᱯᱨᱚᱛᱤ, ᱢᱟᱱᱮ ᱯᱨᱚᱛᱮᱠ ᱢᱤᱫᱴᱟᱝ ᱡᱟᱦᱟᱸ ᱯᱚᱨᱤᱵᱟᱨ ᱢᱮᱱᱟᱜ ᱟᱠᱟᱫᱮᱭᱟ, ᱩᱱᱠᱩ ᱢᱚᱬᱮ ᱜᱚᱴᱟᱝ ᱛᱮ ᱛᱤᱨᱯᱟᱞ ᱠᱚ ᱮᱢ ᱟᱠᱟᱫ ᱞᱮᱭᱟ, ᱢᱟᱱᱮ ᱚᱱᱟ ᱦᱚᱸ ᱯᱩᱱ ᱤᱭᱟᱹᱛᱮ, ᱢᱟᱱᱮ ᱯᱩᱱ ᱯᱷᱮᱡᱽ ᱛᱮᱱᱟᱜ ᱠᱚ ᱮᱢ ᱟᱠᱟᱫ ᱞᱮᱭᱟ᱾ ᱟᱪᱪᱷᱟ᱾ ᱚᱱᱟ ᱢᱟᱱᱮ ᱢᱤᱫ ᱫᱷᱟᱣ ᱛᱮᱫᱚ ᱵᱟᱯᱮ ᱧᱟᱢ ᱫᱟᱲᱮ ᱢᱤᱫ ᱫᱷᱟᱣ ᱛᱮᱫᱚ ᱵᱟᱝᱜᱮ, ᱢᱤᱫ ᱫᱷᱟᱣ ᱛᱮᱫᱚ ᱵᱟᱠᱚ ᱮᱢ ᱟᱠᱟᱫ ᱞᱮᱜᱮᱭᱟ, ᱢᱟᱱᱮ ᱡᱚᱢ ᱧᱩ ᱪᱮᱫ ᱞᱮᱠᱟ ᱛᱮᱯᱮ ᱛᱟᱦᱮᱸᱭᱮᱱᱟ? ᱡᱚᱢ ᱧᱩ ᱫᱚ ᱠᱚ ᱮᱢᱟᱞᱮ ᱠᱟᱱ ᱜᱮᱭᱟ, ᱯᱮ ᱥᱟᱸᱡ ᱢᱮᱱᱠᱷᱟᱱ ᱫᱚ ᱠᱷᱟᱹᱡᱟᱹᱲᱤ ᱠᱚ ᱮᱢᱟᱞᱮ ᱠᱟᱱᱟ, ᱢᱟᱲᱟᱝ ᱨᱮ ᱥᱮᱛᱟᱜ ᱢᱮᱱᱠᱷᱟᱱ ᱫᱚ ᱠᱷᱟᱹᱡᱟᱹᱲᱤ ᱠᱚ, ᱛᱟᱵᱮᱱ ᱠᱚ, ᱟᱨ ᱱᱤᱛᱚᱜ ᱫᱩᱭ ᱯᱚᱦᱚᱨ ᱠᱚ ᱮᱢᱚᱜ ᱠᱟᱱᱟ ᱫᱟᱠᱟ ᱠᱚ, ᱫᱟᱹᱞ ᱠᱚ, ᱰᱟᱞᱢᱟ ᱜᱮ ᱠᱷᱟᱹᱞᱤ᱾ ᱟᱨ ᱟᱹᱭᱩᱵ ᱵᱮᱲᱟ ᱦᱚᱸᱠᱚ ᱮᱢᱚᱜ ᱵᱟᱲᱟᱜ ᱠᱟᱱ ᱜᱮᱭᱟ᱾ ᱤᱱᱠᱟᱹ ᱫᱚ ᱟᱫᱚ ᱦᱮᱞᱮ ᱟᱞᱮ ᱞᱮ ᱟᱥᱟᱭᱮᱫᱼᱟ ᱡᱮ ᱵᱟᱝᱟ ᱜᱷᱚᱨᱚ ᱪᱷᱟᱣᱱᱤ ᱞᱟᱹᱜᱤᱫ ᱦᱩᱱᱟᱹᱝ ᱱᱟᱥᱮᱱᱟᱜ ᱦᱩᱱᱟᱹᱝ, ᱚᱱᱟ ᱛᱤᱨᱯᱚᱞ ᱠᱷᱚᱱ ᱱᱟᱥᱮᱱᱟᱜ ᱦᱩᱱᱟᱹᱝ ᱢᱟᱱᱮ ᱯᱩᱭᱥᱟᱹ ᱠᱚ ᱮᱢ ᱧᱚᱜ ᱞᱮᱠᱷᱟᱱ ᱟᱹᱰᱤ ᱵᱷᱟᱹᱜᱤᱜᱼᱟ ᱦᱩᱱᱟᱹᱝ, ᱡᱮ ᱫᱷᱚᱨᱟ ᱡᱟᱠ ᱟᱵᱚ ᱠᱚᱨᱠᱚᱴ ᱴᱤᱱ ᱨᱮᱦᱚᱸ ᱵᱚᱱ ᱞᱟᱜᱟᱣ ᱫᱟᱲᱮᱭᱟᱜ ᱞᱮᱠᱟ, ᱡᱟᱦᱟᱸ ᱟᱡᱵᱮᱥᱴᱟᱨ ᱨᱮᱦᱚᱸ ᱠᱷᱟᱱ ᱢᱟ ᱵᱷᱟᱹᱜᱤ ᱜᱮᱭᱟ᱾ ᱟᱫᱚ ᱤᱱᱟᱹ ᱞᱟᱹᱜᱤᱫ ᱯᱩᱭᱥᱟᱹ ᱱᱟᱦᱟᱜ ᱛᱟᱞᱟ ᱦᱚᱲᱟᱜ ᱠᱚᱫᱚ ᱥᱮᱴᱮᱨ ᱟᱠᱟᱱ, ᱛᱟᱞᱟ ᱦᱚᱲᱟᱜ ᱠᱚᱫᱚ ᱵᱟᱝ ᱦᱮᱡ ᱠᱚᱫᱚ ᱦᱮᱡ ᱵᱟᱲᱟ ᱞᱮᱱ ᱜᱮᱭᱟ ᱠᱚ, ᱢᱮᱱ ᱵᱟᱲᱟᱭᱮᱫ ᱜᱮᱭᱟ, "ᱟᱞᱮ ᱥᱩᱵᱤᱫᱷᱟ ᱞᱮ ᱮᱢᱟ ᱯᱮᱭᱟ, ᱥᱩᱵᱤᱫᱷᱟ ᱞᱮ ᱮᱢᱟ ᱯᱮᱭᱟ, ᱱᱤᱦᱟᱹᱛᱤ ᱟᱯᱮ ᱡᱮᱦᱮᱛᱩ ᱢᱟᱱᱮ ᱱᱟᱯᱟᱭ ᱨᱮ ᱛᱟᱦᱮᱱ ᱞᱟᱹᱜᱤᱫ ᱛᱮ ᱟᱞᱮ ᱢᱟᱱᱮ ᱮᱢᱟ ᱯᱮ ᱜᱮᱭᱟᱞᱮ, ᱡᱮᱢᱚᱱ ᱡᱟᱦᱟᱸ ᱛᱮ ᱟᱯᱮ ᱡᱟᱦᱟᱸ ᱴᱩᱠᱩᱡ ᱪᱮᱞᱟᱝ ᱡᱟᱦᱟᱸ ᱨᱟᱹᱯᱩᱫ ᱟᱠᱟᱱᱟ, ᱚᱱᱟ ᱦᱚᱸ ᱞᱟᱹᱜᱤᱫ ᱞᱮ ᱮᱢᱟ ᱯᱮᱭᱟ᱾" ᱦᱮᱞᱮ ᱱᱤᱛᱚᱜ ᱫᱷᱟᱹᱵᱤᱡ ᱱᱟᱦᱟᱜ ᱛᱟᱨᱟ ᱦᱚᱲ ᱠᱚᱫᱚ ᱠᱚ ᱧᱟᱢ ᱟᱠᱟᱫ ᱜᱮᱭᱟ, ᱦᱮᱸ, ᱛᱟᱨᱟ ᱦᱚᱲ ᱫᱚ ᱵᱟᱠᱚ ᱧᱟᱢ ᱟᱠᱟᱫ ᱜᱮᱭᱟ᱾ ᱚᱱᱟ ᱞᱟᱹᱜᱤᱫ ᱟᱹᱰᱤ ᱜᱟᱱ ᱦᱚᱲ ᱢᱚᱱᱮ ᱠᱷᱟᱴᱚ ᱟᱠᱟᱱ ᱜᱮᱭᱟ᱾ ᱦᱮᱞᱮ ᱢᱮᱱᱠᱷᱟᱱ ᱟᱹᱵᱤᱱᱟᱜ ᱫᱚ ᱪᱮᱫ ᱞᱮᱠᱟ ᱢᱮᱱᱟᱜᱼᱟ? ᱟᱹᱞᱤᱧᱟᱜ ᱫᱚ ᱮᱠᱟᱣᱩᱱᱴ ᱨᱮ ᱵᱟᱭ ᱦᱮᱡ ᱟᱠᱟᱱᱟ᱾ ᱟᱪᱪᱷᱟ, ᱢᱤᱫᱴᱟᱝ ᱟᱹᱞᱤᱧ ᱴᱷᱟᱹᱣᱠᱟᱹ ᱠᱮᱫ ᱛᱟᱵᱤᱱᱟ, ᱟᱹᱞᱤᱧᱟᱜ ᱚᱲᱟᱜ ᱱᱚᱜᱼᱚ ᱱᱟ ᱠᱟᱱᱟ᱾ ᱢᱮᱱᱠᱷᱟᱱ 10 ᱫᱤᱱ ᱦᱩᱭᱩᱜ ᱠᱟᱱᱟ, ᱱᱤᱛ ᱦᱚᱸ ᱯᱩᱭᱥᱟᱹ ᱵᱟᱯᱮ ᱧᱟᱢ ᱟᱠᱟᱫᱟ? ᱵᱟᱭ ᱧᱟᱢ ᱟᱠᱟᱱᱟ᱾ ᱵᱟᱞᱮ ᱧᱟᱢ ᱟᱠᱟᱫ ᱜᱮᱭᱟ᱾ ᱛᱟᱨᱟ ᱦᱚᱲ ᱫᱚᱠᱚ ᱧᱟᱢ ᱟᱠᱟᱫ ᱜᱮᱭᱟ, ᱧᱟᱢ ᱟᱠᱟᱫ ᱠᱟᱛᱮ ᱱᱟᱦᱟᱜ ᱠᱚ ᱵᱮᱱᱟᱣ ᱵᱟᱲᱟᱭᱮᱫ ᱜᱮᱭᱟ ᱱᱟᱦᱟᱜ, ᱯᱟᱞᱮ ᱟᱨᱟᱢᱵᱷᱚ ᱵᱟᱲᱟᱭᱮᱫ ᱜᱮᱭᱟ ᱠᱚ᱾ ᱮᱱᱠᱷᱟᱱ ᱟᱹᱵᱤᱱ ᱫᱚ ᱵᱟᱹᱵᱤᱱ ᱧᱟᱢ ᱟᱠᱟᱫᱟ? ᱟᱹᱞᱤᱧ ᱫᱚ ᱵᱟᱹᱞᱤᱧ ᱧᱟᱢ ᱟᱠᱟᱫᱟ᱾ ᱚᱸᱰᱮ ᱥᱟᱹᱨᱤ ᱠᱟᱛᱷᱟ ᱵᱟᱠᱷᱟᱱ ᱟᱹᱵᱤᱱᱟᱜ ᱢᱚᱱᱮ ᱨᱮ ᱪᱮᱫ ᱞᱮᱠᱟ ᱱᱤᱛᱚᱜ ᱩᱭᱦᱟᱹᱨ ᱦᱤᱡᱩᱜ ᱠᱟᱱᱟ? ᱟᱹᱵᱤᱱ ᱢᱟ ᱢᱟᱱᱮ 10 ᱫᱤᱱ ᱦᱩᱭᱮᱱᱟ, 10 ᱫᱤᱱ ᱪᱟᱹᱞᱩ ᱪᱮᱫ ᱞᱮᱠᱟ ᱢᱩᱥᱠᱤᱞ ᱠᱟᱱᱟ, ᱚᱲᱟᱜ ᱨᱮ ᱜᱤᱫᱟᱹᱨ ᱯᱤᱫᱟᱹᱨ ᱢᱮᱱᱟᱜ ᱠᱚᱣᱟ, ᱟᱨ ᱢᱮᱱᱠᱷᱟᱱ ᱟᱹᱰᱤ ᱨᱚᱠᱚᱢᱟᱜ ᱮᱴᱠᱮᱴᱚᱬᱮ ᱢᱮᱱᱟᱜᱼᱟ, ᱮᱱᱠᱷᱟᱱ ᱪᱮᱫ ᱞᱮᱠᱟᱨᱮ ᱢᱟᱱᱮ ᱡᱤᱨᱟᱹᱣ ᱦᱩᱭᱩᱜ ᱠᱟᱱᱟ? ᱧᱮᱞ ᱵᱤᱱ, ᱱᱤᱛᱚᱜ ᱛᱟᱨᱟ ᱜᱤᱫᱽᱨᱟᱹ ᱠᱚ ᱛᱟᱞᱮ ᱦᱩᱰᱤᱧ ᱵᱟᱹᱵᱩ ᱢᱮᱱᱟᱜ ᱟᱠᱟᱫ ᱠᱚᱣᱟ, ᱩᱱᱠᱩ ᱜᱤᱫᱽᱨᱟᱹ ᱢᱮᱥᱟ ᱤᱫᱤ ᱠᱟᱛᱮ ᱥᱠᱩᱞ ᱨᱮᱠᱚ ᱵᱟᱥᱟᱜ ᱠᱟᱱᱟ᱾ ᱯᱟᱪᱮᱫ ᱦᱚᱭ ᱫᱟᱜ ᱦᱤᱡᱩᱜᱼᱟ, ᱵᱚᱨᱚᱱ ᱦᱮᱡ ᱟᱠᱟᱱᱟ ᱱᱤᱛᱚᱜ ᱫᱷᱟᱹᱵᱤᱡ᱾ ᱯᱟᱪᱮᱫ ᱡᱩᱫᱤ ᱜᱷᱟᱲᱜᱩᱲᱟ ᱠᱟᱜ ᱠᱷᱟᱱ, ᱡᱩᱫᱤ ᱨᱤᱢᱤᱞ ᱟᱠᱟᱫ ᱠᱷᱟᱱ, ᱫᱟᱹᱲ ᱪᱟᱞᱟᱜ ᱠᱟᱱᱟ ᱠᱚ᱾ ᱦᱮᱞᱮ ᱦᱩᱰᱤᱧ ᱵᱟᱹᱵᱩ ᱤᱫᱤᱭᱮᱫ ᱠᱚᱣᱟ ᱡᱚᱛᱚ ᱜᱤᱫᱽᱨᱟᱹ ᱫᱚ ᱦᱟᱸᱰᱮ ᱜᱮ᱾ ᱦᱮᱞᱮ ᱟᱹᱞᱤᱧ ᱱᱚᱰᱮ ᱦᱟᱲᱟᱢ ᱵᱩᱲᱦᱤ ᱜᱮ ᱢᱮᱱᱟᱜ ᱟᱠᱟᱫ ᱞᱤᱧᱟ᱾ ᱢᱮᱨᱚᱢ ᱠᱚ ᱢᱮᱱᱟᱜ ᱟᱠᱟᱫ ᱠᱚᱣᱟ, ᱱᱟᱥᱮ ᱢᱮᱨᱚᱢ ᱠᱚᱫᱚ ᱜᱚᱡ ᱟᱠᱟᱱᱟ ᱠᱚ, ᱟᱹᱰᱤ ᱜᱟᱱ ᱚᱞᱯᱚ ᱥᱚᱞᱯᱚ ᱢᱮᱱᱟᱜ ᱟᱠᱟᱫ ᱠᱚᱣᱟ᱾ ᱯᱩᱭᱥᱟᱹ ᱵᱟᱯᱮ ᱧᱟᱢ ᱟᱠᱟᱫ, ᱢᱟᱱᱮ ᱪᱮᱫ ᱯᱮ ᱩᱭᱦᱟᱹᱨᱟ? ᱥᱚᱨᱠᱟᱨ ᱴᱷᱮᱱ ᱯᱩᱭᱥᱟᱹ ᱜᱮ ᱵᱟᱹᱪᱩᱜ ᱟᱱᱟ ᱟᱹᱫᱤᱵᱟᱹᱥᱤ ᱞᱟᱹᱜᱤᱫ ᱯᱟᱞᱮ? ᱵᱟᱹᱱᱩᱜᱼᱟ ᱜᱮ, ᱚᱱᱟ ᱠᱷᱟᱹᱛᱤᱨ ᱟᱨ ᱪᱮᱫ ᱮᱢ ᱢᱮᱱᱟ? ᱵᱤᱞᱠᱩᱞ ᱜᱮ ᱵᱟᱹᱱᱩᱜ ᱟᱹᱱᱤᱡ ᱯᱟᱞᱮ, ᱚᱱᱟ ᱦᱤᱥᱟᱹᱵ ᱛᱮ ᱱᱟᱦᱟᱜ ᱱᱚᱝᱠᱟ ᱢᱮᱱᱟᱜ ᱟᱠᱟᱫ ᱵᱚᱱᱟ, ᱱᱟᱪᱟᱨ ᱜᱮ ᱢᱮᱱᱟᱜ ᱟᱠᱟᱫ ᱵᱚᱱᱟ᱾ ᱛᱟᱞᱟ ᱦᱚᱲ ᱠᱚᱫᱚ ᱠᱚ ᱧᱟᱢᱮᱫ, ᱛᱟᱞᱟ ᱦᱚᱲ ᱠᱚᱫᱚ ᱵᱟᱝ ᱜᱮ᱾ ᱡᱩᱫᱤ ᱱᱚᱣᱟ ᱠᱟᱛᱷᱟ ᱜᱮ ᱜᱚᱢᱠᱮ ᱫᱤᱠᱩ ᱴᱚᱞᱟ ᱨᱮ ᱦᱩᱭ ᱠᱚᱜ ᱠᱷᱟᱱ ᱪᱮᱫ ᱞᱮᱠᱟ ᱦᱩᱭ ᱠᱚᱜᱼᱟ? ᱟᱹᱵᱤᱱ ᱪᱮᱫ ᱞᱮᱠᱟ ᱵᱤᱱ ᱧᱮᱞ ᱟᱠᱟᱫᱼᱟ? ᱟᱹᱞᱤᱧ ᱢᱟᱞᱤᱧ ᱢᱮᱱᱟ ᱟᱹᱰᱤ ᱵᱟᱝ ᱴᱷᱤᱠ ᱦᱩᱱᱟᱹᱝ ᱠᱟᱱᱟ᱾ ᱱᱚᱰᱮ ᱫᱚ ᱠᱮᱥᱚᱨᱜᱩᱰᱟᱹ ᱦᱩᱭᱩᱜ ᱠᱟᱱᱟ, ᱱᱚᱰᱮ ᱫᱚ ᱯᱨᱚᱠᱩᱛ ᱨᱮ ᱡᱚᱛᱚ ᱴᱳᱴᱟᱞ ᱢᱮᱱᱟᱜ ᱠᱚᱣᱟ ᱮᱠᱮᱱ ᱥᱟᱱᱛᱟᱲ ᱥᱩᱢᱩᱝ᱾ ᱚᱱᱟᱛᱮ ᱯᱟᱞᱮ ᱟᱞᱮ ᱠᱟᱹᱴᱤᱡ ᱵᱟᱞᱮ ᱨᱚᱲ ᱵᱟᱲᱟᱭᱮᱫ ᱠᱷᱟᱹᱛᱤᱨ ᱛᱮ ᱯᱟᱞᱮ ᱱᱟᱦᱟᱜ ᱵᱟᱞᱮ ᱧᱟᱢ ᱟᱠᱟᱫ ᱜᱮᱭᱟ᱾ ᱦᱮᱸ, ᱡᱮ ᱪᱷᱟᱹᱛᱤᱠ ᱵᱷᱤᱛᱨᱤ ᱨᱮ ᱡᱩᱫᱤ ᱛᱟᱦᱮᱸ ᱠᱚᱜᱼᱟ, ᱢᱟᱦᱟᱛᱚ ᱦᱩᱭᱟ, ᱯᱩᱨᱟᱹᱱ ᱵᱷᱩᱭᱟᱹ ᱦᱩᱭ ᱠᱚᱜᱼᱟ ᱦᱩᱱᱟᱹᱝ, ᱛᱟᱦᱚᱞᱮ ᱫᱚ ᱟᱹᱰᱤ ᱜᱟᱱ ᱦᱩᱱᱟᱹᱝ ᱚᱥᱩᱵᱤᱫᱷᱟ ᱦᱩᱭ ᱠᱚᱜᱼᱟ, ᱟᱹᱰᱤ ᱜᱟᱱ ᱰᱷᱮᱨ ᱜᱮ ᱯᱟᱞᱮ᱾ ᱟᱞᱮ ᱪᱮᱫ ᱞᱮ ᱢᱮᱛᱟ ᱠᱚᱣᱟ? ᱟᱞᱮᱭᱟᱜ ᱵᱮᱵᱚᱥᱛᱷᱟ ᱧᱚᱜ ᱯᱮ, ᱥᱟᱹᱲᱤᱢ ᱫᱚ ᱫᱚᱨᱠᱟᱨ ᱜᱮ, ᱥᱟᱹᱲᱤᱢ ᱫᱚᱨᱠᱟᱨ ᱜᱮ, ᱡᱚᱢ ᱧᱩ ᱯᱮ ᱮᱢᱚᱜ ᱠᱟᱱ ᱜᱮᱭᱟ, ᱛᱟᱦᱮᱱᱟ ᱱᱚᱝᱠᱟ᱾ ᱡᱩᱫᱤ ᱛᱤᱨᱯᱚᱞ ᱯᱮ ᱮᱢᱟ ᱠᱟᱜ ᱞᱮᱭᱟ, ᱱᱚᱣᱟ ᱫᱚ ᱞᱚᱞᱚ ᱠᱟᱱᱟ, ᱪᱮᱫ ᱞᱮᱠᱟ ᱥᱤᱛᱩᱝ ᱠᱟᱱᱟ, ᱟᱵᱚ ᱡᱚᱛᱚ ᱵᱚ ᱵᱩᱡᱷᱟᱹᱣ ᱫᱟᱲᱮᱭᱟᱜ ᱠᱟᱱᱟ ᱥᱤᱛᱩᱝ ᱫᱤᱱ ᱫᱚ ᱚᱠᱟ ᱞᱮᱠᱟ ᱥᱤᱛᱩᱝᱟ ᱢᱮᱱᱛᱮ, ᱪᱟᱹᱛ ᱵᱟᱹᱭᱥᱟᱹᱠᱷ ᱚᱠᱟ ᱞᱮᱠᱟ ᱥᱤᱛᱩᱝᱟ ᱢᱮᱱᱛᱮ᱾ ᱞᱟᱛᱟᱨ ᱨᱮ ᱛᱟᱦᱮᱸ ᱠᱚᱥᱴᱚ ᱠᱟᱱᱟ, ᱦᱮᱞᱟ ᱥᱟᱹᱲᱤᱢ ᱫᱚ ᱱᱤᱦᱟᱹᱛᱤ ᱟᱞᱮ ᱮᱢᱟ ᱞᱮᱯᱮ, ᱚᱱᱟ ᱵᱟᱠᱷᱨᱟ ᱫᱚ ᱯᱩᱭᱥᱟᱹ ᱞᱮ ᱥᱮᱠᱥᱚᱱ ᱟᱯᱮ, ᱮᱢᱟ ᱞᱮᱯᱮ᱾ ᱟᱹᱞᱤᱧ ᱫᱚ ᱚᱱᱟ ᱠᱟᱛᱷᱟ ᱞᱤᱧ ᱢᱮᱱᱮᱫᱼᱟ᱾ ᱟᱪᱪᱷᱟ᱾ ᱟᱨ ᱡᱟᱦᱟᱸ ᱞᱮᱠᱟ ᱠᱮᱥᱚᱨ ᱜᱟᱹᱰᱭᱟᱹ ᱨᱮᱱᱟᱜ ᱢᱤᱫ ᱪᱤᱛᱟᱹᱨ ᱟᱯᱮ ᱠᱚᱞᱮ ᱧᱮᱞ ᱦᱚᱪᱚ ᱠᱮᱫ ᱯᱮᱭᱟ, ᱚᱱᱠᱟ ᱜᱮ ᱤᱱᱟᱹ ᱛᱟᱭᱚᱢ ᱡᱟᱦᱟᱸ ᱞᱮᱠᱟ ᱵᱚᱱ ᱧᱮᱞᱟ ᱚᱱᱟ ᱯᱩᱸᱰ ᱫᱟᱜ ᱨᱮᱱᱟᱜ ᱪᱤᱛᱟᱹᱨ, ᱡᱟᱦᱟᱸ ᱞᱮᱠᱟ ᱱᱚᱣᱟ ᱥᱩᱨ ᱥᱩᱯᱩᱨ ᱨᱮ ᱡᱟᱦᱟᱸ ᱛᱤᱱᱟᱹᱜ ᱜᱮ ᱚᱲᱟᱜ ᱨᱟᱹᱯᱩᱫ ᱟᱠᱟᱱᱟ, ᱱᱩᱠᱩ ᱠᱚᱴᱷᱮᱱ ᱦᱚᱸ ᱥᱚᱨᱠᱟᱨᱟᱜ ᱥᱩᱵᱤᱫᱷᱟ ᱴᱷᱤᱠ ᱛᱮ ᱵᱟᱝ ᱥᱮᱴᱮᱨ ᱟᱠᱟᱱᱟ᱾ ᱡᱟᱦᱟᱸ ᱞᱮᱠᱟ ᱛᱮᱦᱮᱧᱟᱜ ᱫᱤᱱ ᱨᱮ ᱡᱟᱦᱟᱸ ᱞᱮᱠᱟ ᱵᱚᱱ ᱧᱮᱞᱮᱫ ᱠᱤᱱ ᱛᱟᱦᱮᱱ ᱪᱟᱹᱢᱯᱟᱹᱭ ᱥᱚᱨᱮᱱ, ᱢᱮᱱᱫᱚ ᱟᱭᱟᱨ CM ᱡᱟᱦᱟᱸᱭ ᱪᱟᱹᱢᱯᱟᱹᱭ ᱥᱚᱨᱮᱱ ᱜᱚᱢᱠᱮ ᱛᱟᱹᱠᱤᱱ ᱠᱤᱱ ᱦᱮᱡ ᱞᱮᱱ ᱛᱟᱦᱮᱱ, ᱟᱨ ᱩᱱᱠᱤᱱ ᱥᱟᱶ ᱥᱟᱶᱛᱮ ᱡᱟᱦᱟᱸ ᱞᱳᱠᱟᱞ ᱵᱤᱫᱷᱟᱭᱚᱠ ᱢᱮᱱᱟᱜ ᱠᱤᱱᱟ, ᱡᱮ ᱟᱵᱚᱭᱤᱡ ᱡᱚᱱᱚᱯᱨᱚᱛᱤᱱᱤᱫᱷᱤ ᱡᱟᱦᱟᱸᱭ ᱢᱮᱱᱟᱭᱟ ᱵᱷᱟᱫᱚᱵ ᱦᱟᱸᱥᱫᱟ ᱜᱚᱢᱠᱮ ᱛᱟᱹᱠᱤᱱ ᱦᱚᱸ ᱱᱚᱰᱮ ᱠᱤᱱ ᱥᱮᱴᱮᱨᱟ᱾ 23 ᱛᱟᱹᱨᱤᱠᱷ ᱡᱟᱦᱟᱸ ᱞᱮᱠᱟ ᱱᱩᱠᱩ ᱯᱨᱚᱛᱤᱥᱨᱩᱛᱤ ᱠᱚ ᱮᱢᱟᱫ ᱠᱚ ᱛᱟᱦᱮᱱ, ᱵᱩᱡᱷᱟᱹᱜ ᱠᱟᱱᱟ ᱱᱚᱣᱟ ᱨᱮ ᱱᱩᱠᱩ ᱥᱟᱱᱛᱤ ᱵᱟᱹᱱᱩᱜ ᱠᱚᱣᱟ ᱪᱮ ᱱᱩᱠᱩ ᱠᱩᱥᱤ ᱨᱟᱹᱥᱠᱟᱹ ᱵᱟᱹᱱᱩᱜ ᱠᱚᱣᱟ, ᱢᱮᱱᱫᱚ ᱡᱟᱦᱟᱸ ᱠᱟᱛᱷᱟ ᱠᱚ ᱞᱟᱹᱭ ᱟᱠᱟᱫ ᱠᱚᱣᱟ ᱱᱩᱠᱩ ᱠᱚ ᱮᱲᱮ ᱵᱷᱩᱲᱩᱡ ᱟᱠᱟᱫ ᱠᱚᱣᱟ ᱢᱮᱱᱛᱮ ᱦᱚᱸ ᱠᱟᱛᱷᱟ ᱵᱟᱲᱟᱭᱚᱜ ᱠᱟᱱᱟ᱾ ᱡᱟᱦᱟᱸ ᱞᱮᱠᱟ ᱱᱚᱰᱮ ᱵᱚᱱ ᱧᱮᱞᱮᱫ ᱠᱚᱣᱟ, ᱟᱭᱳ ᱦᱚᱲ ᱠᱚᱵᱚᱱ ᱧᱮᱞᱮᱫ ᱠᱚ ᱛᱟᱦᱮᱸᱫ, ᱱᱤᱛᱚᱜ ᱦᱚᱨ ᱠᱚ ᱮᱥᱮᱫ ᱟᱠᱟᱫᱼᱟ᱾ ᱱᱩᱠᱩ ᱛᱮᱦᱮᱧ ᱡᱟᱦᱟᱸ ᱞᱮᱠᱟ ᱪᱟᱹᱢᱯᱟᱹᱭ ᱥᱚᱨᱮᱱᱟᱜ ᱡᱟᱦᱟᱸ ᱜᱚᱥᱛᱚ ᱢᱮᱱᱟᱜ ᱛᱟᱦᱮᱸᱫ ᱪᱮ ᱡᱟᱦᱟᱸ ᱛᱤᱱᱟᱹᱜ ᱜᱮ ᱮᱨᱤᱭᱟᱭ ᱫᱟᱬᱟᱱ ᱠᱟᱱ ᱛᱟᱦᱮᱸᱫ, ᱛᱮ ᱱᱩᱠᱩ ᱠᱚᱴᱷᱮᱱ ᱵᱟᱝ ᱥᱮᱴᱮᱨ ᱟᱠᱟᱱ ᱠᱷᱟᱹᱛᱤᱨ ᱛᱮ ᱯᱩᱸᱰ ᱫᱟᱜ ᱨᱮᱱ ᱛᱮᱦᱮᱧ ᱟᱭᱳ ᱦᱚᱲ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱮᱱᱠᱷᱟᱱ ᱯᱩᱸᱰ ᱫᱟᱜ ᱨᱮᱱ ᱦᱚᱲ ᱠᱷᱚᱱ ᱢᱚᱪᱟ ᱠᱷᱚᱱ ᱠᱟᱛᱷᱟ ᱵᱚᱱ ᱟᱸᱡᱚᱢᱟ, ᱩᱱᱠᱩ ᱪᱮᱫ ᱠᱚ ᱢᱮᱱᱮᱫᱼᱟ᱾ ᱟᱨ ᱱᱚᱰᱮ ᱢᱤᱫ ᱟᱭᱳ ᱦᱚᱲ ᱢᱮᱱᱟᱭᱟ, ᱩᱱᱠᱤᱱ ᱥᱟᱶ ᱥᱤᱫᱷᱟᱹ ᱵᱚᱱ ᱨᱚᱯᱚᱲᱟ᱾ ᱢᱮᱰᱟᱢ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ᱾ ᱥᱚᱨᱠᱟᱨ ᱫᱚ ଖାଲି ଭାତ ଗା ପାଉଛୁ, ଆର୍ ସେ ଚୁଡ଼ା ଗା ପାଉଛୁ। ସରକାର 23 ତାରିଖ ଦିନ ଆସିଥିଲେ, ଯେମିତି ଆମର କୁର୍ଦା କେ ପସନ୍ଦ ନାଇଁ। ସରକାର କହୁଛି ଆମେ ସମସ୍ତଙ୍କୁ ସୁବିଧା ଆମେ ଯୋଗାଇ ଦେଇଛୁ ବୋଲି। ହଁ, ଆମେ ତ ଯୋଗାଇ ଦେଇଛୁ। କିନ୍ତୁ ଯୋଉ ଘର ତିଆରି କରିବା ପାଇଁ ଯେତିକି ବି ସାମଗ୍ରୀ ରହିଛି, କିଛି ପାଇନି। କିଛି ପାଇନି। ଆଜି କଣ ପାଇଁ ଏଠି ସବୁ ରାସ୍ତା ଛେକିଛନ୍ତି? ଯେତିକି ଆମେ ଦେଖୁଛୁ, ଯେତିକି ଅଡିଶା ଦେଖୁଛୁ, ସମସ୍ତେ ଛେକିଛନ୍ତି ରାସ୍ତା। ଆମ ସୁବିଧା ହେବ କହି ଆମେ ପାଇବା। ᱱᱚᱰᱮ ᱵᱚᱱ ᱠᱩᱞᱤ ᱠᱚᱣᱟ, ᱛᱮᱦᱮᱧ ᱡᱟᱦᱟᱸ ᱛᱤᱱᱟᱹᱜ ᱦᱚᱲ ᱠᱚ ᱮᱥᱮᱫ ᱟᱠᱟᱫ, ᱡᱟᱦᱟᱸ ᱞᱮᱠᱟ ᱪᱤᱛᱟᱹᱨ ᱥᱤᱫᱷᱟᱹ ᱠᱟᱡᱩᱣᱟᱞ ᱵᱚᱱ ᱧᱮᱞ ᱫᱟᱲᱮᱭᱟᱜ ᱠᱟᱱᱟ, ᱱᱚᱰᱮ ᱜᱚᱴᱟ ᱫᱟᱨᱮ ᱨᱮᱱᱟᱝ ᱪᱤᱛᱟᱹᱨ ᱢᱟᱵᱚᱱ ᱴᱷᱤᱠᱟᱹ ᱫᱟᱲᱮᱭᱟᱜ ᱠᱟᱱᱟ, ᱚᱲᱟᱜ ᱠᱚᱨᱮᱱᱟᱜ ᱪᱤᱛᱟᱹᱨ, ᱚᱱᱟ ᱠᱷᱚᱱᱟᱜ ᱵᱤᱨ ᱪᱮᱬᱮ ᱠᱷᱚᱱ ᱦᱚᱸ ᱱᱩᱠᱩᱣᱟᱜ ᱚᱵᱚᱥᱛᱟ ᱡᱟᱦᱟᱸ ᱞᱮᱠᱟ ᱢᱮᱱᱟᱜ ᱟᱠᱟᱫᱟ, ᱢᱮᱱᱠᱷᱟᱱ ᱞᱟᱹᱭ ᱜᱚᱫᱚᱜᱚᱜᱼᱟ ᱱᱩᱠᱩ ᱡᱟᱡᱟᱵᱚᱨ ᱡᱤᱵᱚᱱ ᱞᱮᱠᱟ ᱠᱚ ᱡᱟᱹᱯᱤᱫᱮᱜᱼᱟ᱾ ᱱᱚᱰᱮ ᱢᱤᱫ ᱵᱟᱨ ᱟᱭᱳ ᱦᱚᱲ ᱠᱚ ᱢᱮᱱᱟᱜ ᱠᱚᱣᱟ, ᱩᱱᱠᱩ ᱥᱟᱞᱟᱜ ᱥᱤᱫᱷᱟᱹ ᱩᱱᱠᱩᱣᱟᱜ ᱯᱨᱚᱛᱤᱠᱨᱤᱭᱟ ᱵᱚᱱ ᱦᱟᱛᱟᱣᱟ᱾ ᱱᱚᱰᱮ ᱢᱮᱱᱟᱜ ᱠᱤᱱᱟ, ᱢᱮᱰᱟᱢ, ᱟᱹᱵᱤᱱᱟᱜ ᱩᱯᱨᱩᱢ ᱠᱟᱹᱴᱤᱡ ᱞᱟᱹᱭ᱾ ᱟᱯᱮ ᱠᱚଣ ପାଇଁ ଆଜି ଆମର ସରକାର ତରଫରୁ କିଛି ସହାୟତା ମିଳୁନି ତ, ସେଇପାଇଁ ଆମେ ଶୋଇଛୁ। ଆଜି ଯେମିତି ଭାଦୁ ହାଁସଦା ୟା ପୂର୍ବରୁ 22 ତାରିଖ, 23 ତାରିଖ ଦିନ ଆସିଥିଲେ, ଆପଣଙ୍କୁ ସମସ୍ତଙ୍କୁ ଦେଇଛନ୍ତି, ସେ ସରକାର ସମସ୍ତଙ୍କୁ ପାଇଛନ୍ତି। କିନ୍ତୁ ଆମେ ଆମର ସାହିରେ କେହି କିଛି ପାଇନାହାନ୍ତି। ଆମର ପୁଣ୍ଡାରେ କିଛି ପାଇନାହାନ୍ତି। କିନ୍ତୁ ଆମର ପୁଣ୍ଡିଦାକୁ କିଛି ମିଳିନାହିଁ। ଖାଇବା ମିଳିଛି। ଖାଇବା ତିରପୋଲ। ଆପଣମାନେ ରହୁଛନ୍ତି କେମିତି? ରହୁଛୁ ତିରପୋଲ ତଳେ। ରହିଛୁ ଆଉ କାହିଁ ଯିବୁ? ଆଜି ଯୋଉ ଆଲାଉନ୍ସ କରୁଥିଲେ ଖରାରେ ବାହାରିବ ନାହିଁ, ତିରପାଲ ତଳେ ରହିଲେ ଯାହା, ଖରାରେ ବାହାରିଲେ ତାହା। ଆପଣଙ୍କ ଗାଁରେ ଜଣକୁ ବି ମିଳିନି? ମିଳିନାହିଁ। ଆମେ ଚମ୍ପାଇ ସୋରେନକୁ ଜଣେଇବୁ। ଓଡ଼ିଶା ସରକାରଙ୍କ ଉପରେ ଭରସା ନାହିଁ? ଭରସା ତ ଅଛି, ତ ଆମର ତ କିଛି ସୁବିଧା, ହଁ। ଏମିତି ଆପଣଙ୍କୁ ଇଏ କରିଦେଲା ନା। ହଁ। ଆମର ବୋଲି ପଶିବନି, ବାହାରେ ବାହାରେ ପଳେଇ ଯିବ। ଆମ ଗାଁକୁ ପଶିକି ଗଲେ ସିନା ଆମେ ଜଣେଇବୁ। ଭଲ ଭାବରେ ପାଇପାରିଲାନି। ହଁ, ସେମାନେ ତ ଖାଲି ମେନ୍ ରୋଡରେ ଆସୁଛନ୍ ଆଉ ଯାଉଛନ୍। ଆମକୁ ପଶିଲେ ଯାଇ ତ, ଆମ ଗାଁକୁ ସେଇପାଇଁ ଆମେ ଛେକିଛୁ। ᱟᱨ ᱡᱟᱦᱟᱸ ᱞᱮᱠᱟ ᱪᱤᱛᱟᱹᱨ, ᱡᱟᱦᱟᱸ ᱞᱮᱠᱟ ᱵᱚᱱ ᱧᱮᱞ ᱫᱟᱲᱮᱭᱟᱜ ᱠᱟᱱ ᱛᱟᱦᱮᱸᱫ, ᱟᱭᱳ ᱦᱚᱲ ᱠᱚ ᱟᱠᱨᱳᱥ ᱥᱮ ᱩᱱᱠᱩᱣᱟᱜ ᱨᱟᱹᱜᱤ ᱵᱚᱱ ᱧᱮᱞᱮᱫ ᱛᱟᱦᱮᱸᱫ, ᱱᱩᱠᱩ ᱠᱚᱴᱷᱮᱱ ᱥᱚᱨᱠᱟᱨᱟᱜ ᱥᱩᱵᱤᱫᱷᱟ ᱫᱚ ᱵᱟᱝ ᱜᱮ ᱥᱮᱴᱮᱨ ᱟᱠᱟᱱᱟ᱾ ᱚᱱᱠᱟ ᱜᱮ ᱟᱨ ᱢᱤᱫ ᱵᱟᱨ ᱡᱟᱭᱜᱟ ᱨᱮᱵᱚᱱ ᱧᱮᱞ ᱠᱚᱣᱟ ᱪᱮᱫ ᱞᱮᱠᱟ ᱦᱚᱲ ᱠᱚ ᱨᱟᱸᱜᱟᱜ ᱠᱟᱱᱟ, ᱡᱟᱦᱟᱸ ᱞᱮᱠᱟ ᱦᱚᱨ ᱦᱚᱸ ᱦᱚᱨ ᱠᱚ ᱮᱥᱮᱫᱮᱜᱼᱟ᱾ ᱢᱮᱱᱫᱚ ᱪᱟᱞᱟᱣᱮᱱ ᱫᱤᱱ ᱨᱮ ᱡᱟᱦᱟᱸ ᱞᱮᱠᱟ ᱦᱚᱨ ᱠᱚ ᱮᱥᱮᱫ ᱞᱮᱫᱼᱟ, ᱛᱮᱦᱮᱧᱟᱜ ᱫᱤᱱ ᱨᱮᱦᱚᱸ ᱪᱟᱹᱢᱯᱟᱹᱭ ᱥᱚᱨᱮᱱ ᱴᱷᱮᱱ ᱦᱚᱸ ᱟᱹᱰᱤ ᱥᱟᱱᱟᱢ ᱦᱚᱲᱟᱜ ᱟᱥᱟ ᱵᱷᱚᱨᱥᱟ ᱢᱮᱱᱟᱜ ᱟᱠᱟᱫᱟ᱾ ᱟᱨ ᱱᱩᱠᱩ ᱠᱚ ᱱᱚᱣᱟ ᱦᱚᱸᱠᱚ ᱢᱮᱱ ᱮᱫᱟ ᱡᱮ ᱡᱟᱦᱟᱸ ᱞᱮᱠᱟ ᱪᱟᱹᱢᱯᱟᱹᱭ ᱥᱚᱨᱮᱱ ᱱᱚᱣᱟ ᱠᱟᱛᱷᱟᱭ ᱵᱩᱡᱷᱟᱹᱣ ᱢᱮᱱᱛᱮ ᱱᱩᱠᱩ ᱟᱠᱨᱳᱥ, ᱡᱟᱦᱟᱸ ᱞᱮᱠᱟ ᱟᱠᱚ ᱠᱚ ᱨᱟᱸᱜᱟᱣ ᱫᱷᱟᱹᱵᱤᱡ ᱠᱚ ᱢᱮᱱ ᱟᱠᱟᱫᱟ᱾